ᱡᱚᱦᱟᱨ ᱥᱟᱱᱛᱟᱲᱤ ᱴᱩᱰᱮ, ᱛᱮᱦᱮᱧᱟᱜ ᱢᱤᱫ ᱫᱟᱢᱟᱱ ᱠᱷᱚᱵᱚᱨ ᱛᱮ ᱥᱮᱴᱮᱨ ᱮᱱᱟ ᱤᱧ ᱜᱮ ᱥᱚᱨᱮᱱ ᱥᱤᱯᱟᱹᱦᱤ᱾ ᱛᱮᱦᱮᱧᱟᱜ ᱫᱟᱢᱟᱱ ᱠᱷᱚᱵᱚᱨ ᱫᱚ ᱦᱩᱭᱩᱜ ᱠᱟᱱᱟ, ᱟᱨᱟᱢᱵᱟᱜᱽ ᱜᱳᱜᱷᱟᱴ ᱨᱮ ᱵᱮᱸᱜᱟᱭ ᱯᱤᱲ ᱨᱮ ᱢᱤᱫ ᱢᱟᱨᱟᱝ ᱥᱟᱹᱨᱤ ᱫᱷᱚᱨᱚᱢ ᱥᱚᱵᱷᱟ ᱦᱩᱭ ᱥᱟᱹᱛ ᱮᱱᱟ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚᱣᱟᱜ ᱢᱤᱫ ᱢᱟᱨᱟᱝ ᱜᱚᱲᱚ ᱛᱮ ᱥᱮ ᱟᱹᱭᱩᱨ ᱛᱮ ᱥᱟᱱᱛᱟᱲ ᱡᱟᱹᱛᱤ ᱠᱚᱣᱟᱜ ᱡᱟᱦᱟᱸ ᱫᱷᱚᱨᱚᱢ, ᱥᱟᱹᱨᱤ ᱫᱷᱚᱨᱚᱢ, ᱡᱟᱦᱟᱸ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱜ ᱠᱟᱛᱷᱟ ᱚᱞ ᱯᱟᱲᱦᱟᱣ ᱵᱟᱰᱟᱭ ᱞᱟᱹᱜᱤᱫ ᱜᱮ ᱢᱟᱨᱟᱝ ᱯᱮᱲᱟ ᱞᱮᱠᱟᱛᱮ ᱠᱚ ᱱᱮᱣᱛᱟ ᱞᱮᱫᱮᱭᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱟᱱᱤ ᱜᱩᱨᱩ ᱵᱟᱵᱟ ᱥᱚᱢᱟᱭ ᱠᱤᱥᱠᱩ, ᱡᱟᱦᱟᱸ ᱫᱚᱵᱚᱱ ᱵᱟᱰᱟᱭᱟ ᱥᱟᱱᱛᱟᱲ ᱡᱟᱹᱛᱤ ᱠᱚᱣᱟᱜ ᱥᱟᱹᱨᱤ ᱫᱷᱚᱨᱚᱢ, ᱮᱠᱫᱚᱢ ᱥᱟᱹᱨᱤ ᱫᱷᱚᱨᱚᱢ, ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱚᱞ ᱯᱟᱲᱦᱟᱣ ᱥᱚᱫᱚᱨ ᱫᱟᱭ, ᱩᱪᱷᱟᱹᱱ ᱫᱟᱭ, ᱵᱤᱱᱛᱤ ᱫᱟᱭ, ᱡᱟᱦᱟᱸ ᱫᱚᱵᱚᱱ ᱵᱟᱰᱟᱭᱟ ᱚᱱᱟ ᱯᱩᱛᱷᱤ ᱜᱮ, ᱚᱱᱟ ᱛᱷᱩᱛᱤ ᱜᱮ ᱯᱩᱛᱷᱤ ᱨᱮ ᱥᱚᱫᱚᱨ ᱠᱟᱫᱟᱭ ᱡᱚᱢᱥᱤᱢ ᱵᱤᱱᱛᱤ ᱨᱩᱯ ᱛᱮ, ᱡᱟᱦᱟᱸ ᱫᱚ ᱫᱷᱚᱨᱚᱢ ᱜᱨᱚᱱᱛᱷᱚ ᱠᱟᱱᱟ ᱥᱟᱱᱛᱟᱲ ᱡᱟᱹᱛᱤᱭᱟᱜ᱾ ᱟᱨ ᱚᱱᱟ ᱡᱚᱢᱥᱤᱢ ᱵᱤᱱᱛᱤ ᱨᱮᱱᱟᱜ ᱢᱟᱨᱟᱝ ᱢᱟᱨᱟᱝ ᱠᱟᱛᱷᱟ ᱫᱚ ᱢᱟᱹᱡᱷᱤ ᱛᱷᱟᱱ, ᱡᱟᱦᱮᱨ ᱛᱷᱟᱱ, ᱢᱚᱬᱮ ᱢᱟᱯᱟᱡᱤᱭᱟᱜ ᱠᱟᱹᱢᱤ ᱦᱚᱨᱟ, ᱢᱚᱬᱮ ᱢᱟᱯᱟᱡᱤᱭᱟᱜ ᱚᱠᱟ ᱞᱮᱠᱟ ᱠᱟᱹᱢᱤ ᱦᱚᱨᱟ ᱥᱮ ᱵᱤᱦᱟᱹ ᱵᱟᱯᱞᱟ, ᱞᱚᱠᱛᱟ, ᱪᱷᱟᱹᱴᱭᱟᱹᱨ, ᱵᱷᱟᱸᱰᱟᱱ, ᱱᱤᱭᱟᱹ ᱠᱚ ᱥᱟᱱᱟᱢ ᱠᱟᱛᱷᱟ ᱜᱮ ᱚᱞ ᱯᱟᱲᱦᱟᱣ ᱥᱟᱵ ᱨᱟᱠᱟᱵ ᱠᱟᱫᱟᱭ᱾ ᱟᱨ ᱥᱟᱵ ᱨᱟᱠᱟᱵ ᱨᱮᱱᱟᱜ ᱜᱮ ᱞᱟᱹᱠᱛᱤ ᱠᱟᱱ ᱜᱮᱭᱟ, ᱪᱮᱫᱟᱜ ᱥᱮ ᱱᱤᱭᱟᱹ ᱥᱟᱱᱛᱟᱲ ᱠᱚᱣᱟᱜ ᱥᱟᱱᱟᱢᱟᱜ ᱛᱟᱦᱮᱸ ᱨᱮᱦᱚᱸ ᱚᱠᱟ ᱞᱮᱠᱟ ᱪᱚᱝ ᱮᱛᱚᱢ ᱠᱚᱭᱮ ᱠᱟᱛᱮ ᱠᱚ ᱱᱤᱛ ᱫᱚ ᱞᱮᱵᱫᱟᱜ ᱠᱟᱱᱟ ᱥᱮ ᱟᱫᱚᱜ ᱠᱟᱱᱟ᱾ ᱦᱚᱲ ᱦᱚᱯᱚᱱ ᱥᱟᱦᱟᱜ ᱠᱟᱱᱟ ᱠᱚ ᱱᱤᱡᱮ ᱥᱚᱛᱛᱟ ᱠᱷᱚᱱ᱾ ᱚᱱᱟ ᱠᱚᱜᱮ ᱥᱟᱵ ᱞᱟᱹᱜᱤᱫ ᱞᱮᱠᱟ ᱚᱱᱟ ᱰᱤ ᱵᱟᱲᱜᱮ ᱨᱮ ᱢᱟᱨᱟᱝ ᱢᱟᱨᱟᱝ ᱡᱟᱦᱟᱸᱭ ᱢᱟᱱᱚᱛᱟᱱ ᱜᱚᱢᱠᱮ ᱠᱚ ᱩᱭᱦᱟᱹᱨ ᱵᱷᱟᱵᱽᱱᱟ ᱠᱮᱫᱟ, ᱱᱤᱛ ᱫᱚ ᱢᱮᱱᱟᱜ ᱨᱮᱦᱚᱸ ᱪᱮᱫᱟᱜ ᱵᱟᱵᱚᱱ ᱢᱟᱱᱟᱣ ᱮᱫᱟ ᱥᱮ ᱪᱮᱫᱟᱜ ᱵᱟᱵᱚᱱ ᱪᱚᱨᱪᱟᱭᱮᱫᱟ, ᱚᱱᱟ ᱪᱚᱨᱪᱟ ᱜᱮᱠᱚ ᱫᱚᱦᱚ ᱠᱮᱫᱟ ᱵᱮᱸᱜᱟᱭ ᱟᱛᱳ ᱨᱮᱱ ᱜᱩᱱᱤ ᱜᱩᱨᱤᱵ ᱠᱚ, ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱟᱹᱭᱩᱨ ᱥᱩᱛᱩᱜ ᱛᱮ ᱢᱤᱫ ᱢᱟᱨᱟᱝ ᱥᱟᱸᱜᱮ ᱦᱚᱲ ᱛᱟᱞᱟᱛᱮ ᱱᱤᱭᱟᱹ ᱥᱚᱵᱷᱟ ᱥᱟᱹᱠᱷᱤ ᱥᱚᱵᱷᱟᱭᱮᱱᱟ, ᱡᱟᱦᱟᱸ ᱫᱚ ᱵᱤᱱᱛᱤ ᱜᱩᱨᱩ, ᱫᱷᱚᱨᱚᱢ ᱜᱩᱨᱩ, ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱡᱚᱢᱥᱤᱢ ᱵᱤᱱᱛᱤ ᱢᱤᱫ ᱪᱚᱨᱪᱟ ᱨᱮ ᱟᱹᱜᱩ ᱠᱟᱫᱟᱭ᱾ ᱥᱟᱹᱨᱤ ᱫᱷᱚᱨᱚᱢ ᱛᱟᱦᱮᱸ ᱠᱟᱱᱟ, ᱥᱟᱹᱨᱤ ᱫᱷᱚᱨᱚᱢ ᱨᱮ ᱪᱚᱨᱪᱟ ᱵᱟᱝ ᱛᱟᱦᱮᱸ ᱠᱟᱱ ᱛᱟᱵᱚᱱᱟ᱾ ᱡᱚᱢᱥᱤᱢ ᱵᱤᱱᱛᱤ ᱛᱟᱦᱮᱸ ᱠᱟᱱᱟ, ᱠᱤᱱᱛᱩ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮ ᱪᱚᱨᱪᱟ ᱨᱮ ᱟᱹᱜᱩ ᱠᱟᱜᱼᱟᱭ ᱥᱚᱢᱟᱭ ᱠᱤᱥᱠᱩ᱾ ᱥᱟᱹᱨᱤᱜᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱧᱩᱛᱩᱢ ᱛᱮ ᱠᱟᱹᱢᱤ ᱨᱮ ᱪᱷᱩᱴᱟᱹᱣ ᱟᱠᱟᱱ ᱛᱟᱵᱚᱱᱟ᱾ ᱥᱟᱱᱛᱟᱲ ᱡᱟᱹᱛᱤ ᱠᱚ ᱢᱤᱫ ᱯᱟᱱᱛᱮ ᱠᱟᱛᱮ ᱛᱟᱲᱟᱢ ᱨᱮᱱᱟᱜ ᱥᱮ ᱠᱟᱹᱢᱤ ᱨᱮᱱᱟᱜ ᱥᱮ ᱢᱤᱫ ᱠᱷᱩᱱᱴᱤ ᱨᱮ ᱛᱚᱞᱚᱜ ᱨᱮᱱᱟᱜ ᱢᱟᱹᱡᱷᱤ ᱛᱷᱟᱱ ᱡᱟᱦᱮᱨ ᱛᱷᱟᱱ ᱨᱮ ᱵᱚᱸᱜᱟ ᱵᱩᱨᱩ ᱜᱮ ᱢᱮᱱ ᱩᱫᱽᱫᱮᱥᱥᱚ ᱥᱟᱱᱛᱟᱲ ᱠᱚᱣᱟᱜ᱾ ᱱᱤᱭᱟᱹ ᱜᱮ ᱠᱟᱛᱷᱟ ᱵᱟᱨ ᱵᱟᱨ ᱵᱟᱭᱥᱤ ᱛᱟᱞᱟᱛᱮ ᱥᱮ ᱥᱚᱵᱷᱟ ᱛᱟᱞᱟᱛᱮ ᱟᱸᱡᱚᱢᱮᱱᱟ᱾ ᱪᱚᱞᱚ ᱢᱤᱫ ᱵᱟᱨ ᱠᱟᱛᱷᱟ ᱵᱚᱱ ᱟᱸᱡᱚᱢᱟ᱾ ᱱᱤᱭᱟᱹ ᱨᱮ ᱟᱹᱰᱤ ᱠᱟᱛᱷᱟ ᱜᱮ ᱞᱟᱹᱭ ᱠᱟᱜ ᱨᱮᱦᱚᱸ ᱮᱱᱛᱮ ᱨᱮᱦᱚᱸ ᱠᱷᱟᱴᱚ ᱢᱟᱪᱷᱟ ᱵᱚᱱ ᱟᱸᱡᱚᱢᱟ᱾ ᱟᱨ ᱱᱤᱭᱟᱹ ᱵᱟᱭᱥᱤ ᱨᱮᱱᱟᱜ ᱥᱟᱱᱟᱢ ᱠᱟᱛᱷᱟ ᱜᱮ ᱠᱷᱟᱴᱚ ᱠᱷᱟᱴᱚ ᱛᱮ ᱠᱟᱹᱴᱤᱡ ᱟᱹᱲᱛᱤᱜᱼᱟ ᱥᱟᱱᱟᱢ ᱦᱚᱲ ᱴᱷᱮᱱ ᱥᱚᱫᱚᱨ ᱞᱟᱹᱜᱤᱫ᱾ ᱢᱟ ᱛᱟᱦᱞᱮ ᱪᱮᱫ ᱮ ᱢᱮᱱ ᱠᱟᱫᱟ ᱱᱤᱛ ᱫᱚᱵᱚᱱ ᱟᱸᱡᱚᱢᱟ᱾ ᱪᱚᱞᱚ ᱛᱟᱦᱞᱮ᱾ ᱢᱟᱨᱟᱝ ᱵᱩᱨᱩ ᱟᱹᱭᱩᱨ ᱥᱩᱛᱩᱜ ᱮᱸᱜᱟᱧ ᱟᱹᱯᱩᱧ ᱛᱟᱠᱚ ᱥᱟᱱᱟᱢ ᱦᱚᱲ ᱴᱷᱮᱱ ᱜᱮ ᱤᱧᱟᱹᱜ ᱥᱟᱹᱨᱤ ᱫᱷᱚᱨᱚᱢ ᱡᱚᱦᱟᱨ ᱟᱛᱟᱝ ᱛᱤᱧ ᱯᱮ᱾ ᱥᱟᱹᱨᱤ ᱫᱷᱚᱨᱚᱢ ᱨᱮᱱᱟᱜ ᱱᱚᱣᱟ ᱠᱟᱛᱷᱟ, ᱟᱵᱚᱣᱟᱜ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ, ᱥᱟᱥᱛᱚᱨ ᱠᱟᱛᱷᱟ, ᱡᱚᱢᱥᱤᱢ ᱵᱤᱱᱛᱤ ᱨᱮᱱᱟᱜ ᱠᱟᱛᱷᱟ ᱛᱟᱞᱟᱛᱮ, ᱥᱮᱨᱮᱧ ᱛᱟᱞᱟᱛᱮ, ᱱᱚᱣᱟ ᱥᱟᱹᱨᱤ ᱫᱷᱚᱨᱚᱢ ᱨᱮᱱᱟᱜ ᱡᱤᱭᱟᱹᱲ ᱡᱷᱟᱨᱱᱟ ᱢᱮᱱᱟᱜ ᱠᱷᱟᱹᱛᱤᱨ ᱛᱮ ᱟᱵᱚ ᱦᱚᱲ ᱦᱚᱯᱚᱱ ᱠᱚ ᱟᱵᱚᱣᱟᱜ ᱡᱟᱦᱟᱸ ᱫᱷᱚᱨᱚᱢ ᱪᱮᱛᱟᱱ ᱨᱮ, ᱟᱵᱚᱣᱟᱜ ᱥᱤᱨᱡᱚᱱ ᱨᱟᱹᱲ ᱪᱮᱛᱟᱱ ᱨᱮ, ᱟᱵᱚᱣᱟᱜ ᱡᱤᱣᱤ ᱪᱮᱛᱟᱱ ᱨᱮ ᱡᱟᱦᱟᱸ ᱥᱤᱨᱡᱚᱱ ᱨᱟᱹᱲ ᱵᱚᱦᱮᱞᱚᱜ ᱠᱟᱱ ᱫᱚ, ᱱᱚᱣᱟ ᱛᱟᱞᱟ ᱨᱮᱜᱮ ᱟᱵᱚ ᱢᱤᱫᱴᱟᱝ ᱜᱤᱫᱽᱨᱟᱹ ᱦᱩᱭᱩᱜ ᱞᱮᱱᱠᱷᱟᱱᱮ ᱱᱩᱭᱟᱜ ᱪᱮᱫ ᱠᱟᱹᱢᱤ ᱦᱩᱭᱩᱜᱼᱟ, ᱪᱮᱫ ᱞᱮᱠᱟ ᱱᱟᱨᱛᱟ ᱪᱷᱟᱹᱴᱭᱟᱹᱨ ᱦᱩᱭᱩᱜᱼᱟ, ᱪᱮᱫ ᱞᱮᱠᱟ ᱪᱟᱪᱚ ᱪᱷᱟᱹᱴᱭᱟᱹᱨ ᱦᱩᱭᱩᱜᱼᱟ, ᱱᱩᱭ ᱦᱟᱨᱟ ᱵᱩᱨᱩ ᱞᱮᱱᱠᱷᱟᱱ ᱪᱮᱫ ᱞᱮᱠᱟᱱ ᱵᱟᱯᱞᱟ ᱦᱩᱭᱩᱜᱼᱟ, ᱪᱤᱠᱟᱹᱛᱮ ᱵᱟᱹᱦᱩ ᱥᱮ ᱡᱟᱶᱟᱭ ᱪᱤᱭᱟᱹ ᱦᱩᱭᱩᱜᱼᱟ, ᱪᱤᱠᱟᱹ ᱞᱮᱠᱟᱛᱮ ᱥᱩᱱᱩᱢ ᱥᱟᱥᱟᱝ ᱵᱚᱸᱜᱟ ᱦᱩᱭᱩᱜᱼᱟ, ᱚᱠᱟ ᱞᱮᱠᱟᱛᱮ ᱚᱡᱚᱜ ᱡᱟᱯᱟᱜ ᱦᱩᱭᱩᱜᱼᱟ, ᱱᱚᱣᱟ ᱵᱟᱵᱚᱱ ᱦᱤᱲᱤᱧ ᱠᱟᱫᱟ᱾ ᱟᱨ ᱱᱚᱣᱟ ᱡᱤᱭᱟᱹᱲ ᱡᱷᱟᱨᱱᱟ ᱞᱤᱸᱡᱤ ᱟᱠᱟᱫ ᱢᱮᱱᱟᱜ ᱠᱷᱟᱹᱛᱤᱨ ᱛᱮᱜᱮ ᱟᱵᱚ ᱦᱚᱲ ᱦᱚᱯᱚᱱ ᱨᱮᱱ ᱢᱤᱫᱴᱟᱝ ᱦᱚᱲᱮ ᱜᱚᱡ ᱜᱩᱨ ᱞᱮᱱᱠᱷᱟᱱ 18 ᱵᱩᱰᱷᱟᱹᱣ ᱠᱟᱛᱮ ᱚᱠᱟ ᱞᱮᱠᱟᱛᱮ ᱱᱩᱭ ᱢᱟᱲᱜᱷᱟᱹᱴᱤ ᱛᱮ ᱤᱫᱤ ᱦᱩᱭᱩᱜᱼᱟ, ᱚᱠᱟ ᱞᱮᱠᱟ ᱥᱩᱱᱩᱢ ᱥᱟᱥᱟᱝ ᱚᱡᱚᱜ ᱠᱟᱛᱮ ᱱᱩᱭ ᱵᱤᱫᱟᱹᱭ ᱦᱩᱭᱩᱜᱼᱟ, ᱚᱠᱟ ᱞᱮᱠᱟᱨᱮ ᱥᱟᱨᱦᱟ ᱨᱮ ᱞᱟᱫᱮ ᱦᱩᱭᱩᱜᱼᱟ, ᱵᱟᱵᱚᱱ ᱦᱤᱲᱤᱧ ᱠᱟᱫᱟ᱾ ᱟᱵᱚᱣᱟᱜ ᱱᱚᱜᱼᱚ ᱱᱟ ᱥᱟᱱᱟᱢ ᱠᱟᱛᱷᱟ ᱞᱤᱴᱟᱹ ᱟᱵᱚ ᱛᱟᱞᱟᱨᱮ ᱡᱚᱢᱥᱤᱢ ᱵᱤᱱᱛᱤ ᱧᱩᱛᱩᱢ ᱛᱮ ᱡᱟᱦᱟᱸ ᱟᱵᱚᱣᱟᱜ ᱥᱟᱥᱛᱚᱨ ᱠᱟᱛᱷᱟ ᱢᱮᱱᱟᱜ ᱛᱟᱵᱚᱱ ᱫᱚ, ᱚᱱᱟ ᱛᱟᱞᱟᱨᱮ ᱟᱵᱚ ᱴᱷᱮᱱᱮ ᱞᱟᱹᱭ ᱯᱟᱥᱱᱟᱣ ᱦᱚᱴᱚ ᱟᱠᱟᱫᱟ᱾ ᱚᱱᱟ ᱨᱮᱱᱟᱜ ᱠᱟᱛᱷᱟ ᱵᱚᱱ ᱜᱟᱞᱚᱪᱟ᱾ ᱚᱱᱟ ᱜᱟᱞᱚᱪ ᱞᱟᱦᱟᱨᱮ ᱱᱚᱣᱟ ᱥᱟᱥᱛᱚᱨ ᱨᱮᱱᱟᱜ ᱪᱮᱫ ᱠᱟᱱᱟ, ᱱᱚᱣᱟ ᱠᱟᱛᱷᱟ ᱠᱟᱹᱴᱤᱡ ᱵᱚᱱ ᱞᱟᱹᱭ ᱛᱚᱨᱟᱜᱼᱟ᱾ ᱫᱷᱟᱹᱨᱛᱤ ᱨᱮ ᱛᱤᱱᱟᱹᱜ ᱦᱚᱲ ᱢᱮᱱᱟᱜ ᱠᱚᱫᱚ, ᱟᱠᱚᱣᱟᱜ ᱫᱷᱚᱨᱚᱢ ᱜᱨᱚᱱᱛᱷᱚ ᱥᱮ ᱥᱟᱥᱛᱚᱨ ᱠᱟᱛᱷᱟ ᱵᱮᱲᱦᱟᱭ ᱛᱮᱜᱮ ᱢᱟᱹᱱᱢᱤ ᱫᱚ ᱡᱮᱣᱮᱫ ᱢᱮᱱᱟᱜ ᱠᱚᱣᱟ᱾ ᱚᱱᱟ ᱫᱚ ᱢᱤᱫᱴᱟᱝ ᱦᱤᱱᱫᱩ ᱟᱹᱛᱩ ᱱᱚᱝᱠᱟ ᱵᱟᱵᱚᱱ ᱧᱟᱢᱟ, ᱡᱟᱦᱟᱸ ᱨᱮ ᱫᱩᱨᱜᱟ ᱛᱚᱞᱟ ᱵᱟᱹᱱᱩᱜ ᱟᱱ᱾ ᱟᱨ ᱢᱤᱫᱴᱟᱝ ᱦᱚᱸ ᱦᱤᱱᱫᱩ ᱵᱟᱵᱚᱱ ᱧᱟᱢᱮᱭᱟ, ᱡᱟᱦᱟᱸᱭ ᱫᱩᱨᱜᱟ ᱯᱩᱡᱟᱹ ᱨᱮ ᱵᱟᱭ ᱥᱚᱯᱨᱚᱫᱚᱜ ᱠᱟᱱᱟ᱾ ᱱᱚᱝᱠᱟᱱ ᱢᱤᱫᱴᱟᱝ ᱛᱩᱲᱩᱠ ᱟᱹᱛᱩ ᱵᱟᱵᱚᱱ ᱧᱟᱢᱟ, ᱡᱟᱦᱟᱸ ᱨᱮ ᱢᱚᱥᱡᱤᱫ ᱵᱟᱹᱱᱩᱜ ᱟᱱ᱾ ᱟᱨ ᱢᱮᱱᱠᱷᱟᱱ ᱛᱩᱲᱩᱠ ᱦᱚᱸ ᱵᱟᱵᱚᱱ ᱧᱟᱢᱮᱭᱟ ᱡᱮ ᱡᱩᱢᱢᱟᱵᱟᱨ ᱥᱮ ᱥᱩᱠᱨᱵᱟᱨ ᱩᱱᱤ ᱱᱟᱢᱟᱡᱽ ᱯᱟᱲᱦᱟᱣ ᱨᱮᱱᱟᱜ ᱵᱟᱭ ᱠᱟᱱᱦᱮᱲ ᱮᱫᱟ ᱥᱮ ᱤᱫ ᱨᱮ ᱵᱟᱭ ᱥᱚᱯᱨᱚᱫᱚᱜ ᱠᱟᱱᱟ᱾ ᱮᱠᱫᱚᱢᱮ ᱥᱚᱯᱨᱚᱫᱚᱜ ᱜᱮᱭᱟ᱾ ᱟᱨ ᱱᱚᱝᱠᱟᱱ ᱢᱤᱫᱴᱮᱱ ᱤᱥᱟᱹᱭ ᱟᱹᱛᱩ ᱵᱟᱵᱚᱱ ᱧᱟᱢᱟ, ᱡᱟᱦᱟᱸ ᱨᱮ ᱜᱤᱨᱡᱟᱹ ᱵᱟᱹᱱᱩᱜ ᱛᱟᱠᱚᱣᱟ᱾ ᱟᱨ ᱨᱳᱵᱵᱟᱨ ᱦᱤᱞᱳᱜ ᱟᱠᱚ ᱢᱤᱫᱴᱟᱝ ᱱᱚᱝᱠᱟᱱ ᱤᱥᱟᱹᱭ ᱦᱚᱲ ᱵᱟᱵᱚᱱ ᱧᱟᱢᱮᱭᱟ, ᱡᱟᱦᱟᱸᱭ ᱫᱚ ᱜᱤᱨᱡᱟᱹ ᱵᱟᱭ ᱪᱟᱞᱟᱜ ᱠᱟᱱᱟ, ᱮᱠᱫᱚᱢᱮ ᱥᱮᱱᱚᱜ ᱜᱮᱭᱟ᱾ ᱟᱨ ᱱᱩᱠᱩᱣᱟᱜ ᱡᱟᱦᱟᱸ ᱵᱚᱲᱚ ᱫᱤᱱ ᱠᱟᱱᱟ, ᱡᱤᱥᱩᱣᱟᱜ ᱡᱟᱱᱟᱢ ᱢᱟᱦᱟ ᱠᱟᱱᱟ 25ᱮ ᱰᱤᱥᱮᱢᱵᱚᱨ, ᱱᱩᱠᱩ ᱡᱚᱛᱚ ᱦᱚᱲ ᱚᱱᱟ ᱨᱮᱠᱚ ᱥᱩᱯᱨᱩᱫᱚᱜᱼᱟ ᱠᱚ᱾ ᱟᱠᱚ ᱱᱚᱣᱟ ᱵᱮᱲᱦᱟᱭ ᱛᱮᱜᱮ ᱟᱠᱚ ᱡᱤᱭᱚᱱ ᱰᱟᱸᱰᱟ ᱛᱟᱠᱚ, ᱵᱟᱯᱞᱟ ᱛᱟᱠᱚ, ᱵᱤᱦᱟᱹ ᱛᱟᱠᱚ, ᱜᱩᱡᱩᱜ ᱜᱩᱨᱩᱜ ᱛᱟᱠᱚ, ᱥᱟᱱᱟᱢ ᱜᱮ᱾ ᱛᱟᱦᱞᱮ ᱟᱵᱚ ᱪᱮᱫ ᱵᱮᱲᱦᱟᱭ ᱛᱮ ᱢᱮᱱᱟᱜ ᱵᱚᱱᱟ? ᱟᱵᱚᱣᱟᱜ ᱫᱷᱚᱨᱚᱢ ᱜᱨᱚᱱᱛᱷᱚ ᱦᱩᱭᱩᱜ ᱠᱟᱱᱟ ᱡᱚᱢᱥᱤᱢ ᱵᱤᱱᱛᱤ᱾ ᱱᱚᱣᱟ ᱡᱚᱢᱥᱤᱢ ᱵᱤᱱᱛᱤ ᱵᱮᱲᱦᱟᱭ ᱛᱮᱜᱮ ᱞᱤᱴᱟᱹ ᱛᱚᱛᱷᱟ ᱢᱟᱨᱟᱝ ᱵᱩᱨᱩ ᱟᱵᱚᱣᱟᱜ ᱥᱟᱱᱟᱢ ᱠᱟᱛᱷᱟ ᱟᱵᱚ ᱛᱟᱞᱟᱨᱮ ᱮᱢ ᱪᱟᱞ ᱦᱚᱴᱚ ᱟᱠᱟᱫᱟ᱾ ᱚᱱᱟᱛᱮ ᱟᱵᱚ ᱥᱚᱢᱟᱡᱽ ᱨᱮᱱᱟᱜ ᱡᱟᱱᱟᱢ ᱨᱮᱱᱟᱜ ᱡᱟᱦᱟᱸ ᱪᱷᱩᱸᱛ ᱯᱷᱮᱨᱟᱣ ᱠᱟᱹᱢᱤ ᱦᱚᱨᱟ, ᱢᱤᱫᱴᱟᱝ ᱱᱟᱨᱛᱟ ᱪᱷᱟᱹᱴᱭᱟᱹᱨ, ᱢᱤᱫᱴᱟᱝ ᱪᱟᱪᱳ ᱪᱷᱟᱹᱴᱭᱟᱹᱨ, ᱱᱚᱣᱟ ᱡᱚᱢᱥᱤᱢ ᱵᱤᱱᱛᱤ ᱠᱷᱚᱱ ᱦᱮᱡ ᱟᱠᱟᱱᱟ᱾ ᱚᱠᱚᱭᱟᱜ ᱯᱳᱭᱞᱳ ᱪᱷᱟᱹᱴᱭᱟᱹᱨ ᱦᱩᱭ ᱞᱮᱱᱟ? ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱳᱭᱞᱳ ᱡᱚᱠᱷᱚᱱ ᱦᱚᱯᱚᱱ ᱠᱤᱱ ᱦᱩᱭᱩᱜ ᱮᱱᱟ, ᱡᱟᱣᱟ ᱛᱮᱠᱤᱱ ᱦᱩᱭᱱᱟ, ᱢᱤᱫ ᱠᱚᱲᱟ ᱢᱤᱫ ᱠᱩᱲᱤ᱾ ᱠᱚᱲᱟ ᱧᱩᱛᱩᱢ ᱴᱷᱟᱹᱠᱩᱨᱮ ᱢᱮᱱ ᱠᱮᱫᱟ, ᱞᱤᱴᱟᱹ, ᱟᱵᱮᱱ ᱧᱩᱛᱩᱢ ᱦᱟᱛᱟᱣ ᱵᱮᱱ, ᱜᱚᱲᱚᱢ ᱯᱟᱴᱟ ᱦᱟᱛᱟᱣ ᱵᱮᱱ᱾ ᱫᱷᱟᱹᱨᱛᱤ ᱨᱮ ᱢᱟᱹᱱᱢᱤ ᱯᱳᱭᱞᱳ ᱠᱚ ᱦᱩᱭᱩᱜ ᱠᱟᱱᱟ, ᱯᱳᱭᱞᱳ ᱡᱟᱦᱟᱸ ᱦᱚᱯᱚᱱᱮ ᱦᱩᱭᱱᱟ, ᱠᱚᱲᱟ ᱠᱚ ᱧᱩᱛᱩᱢ ᱟᱫᱮᱭᱟ ᱞᱤᱴᱟᱹ ᱠᱟᱹᱛᱨᱤ, ᱞᱤᱴᱟᱹᱣᱟᱜ ᱧᱩᱛᱩᱢ᱾ ᱠᱩᱲᱤ ᱡᱟᱦᱟᱸᱭ ᱦᱩᱭᱱᱟ, ᱱᱩᱭᱟᱜ ᱧᱩᱛᱩᱢ ᱦᱩᱭᱱᱟ ᱪᱷᱤᱛᱟᱹ᱾ ᱱᱩᱭ ᱪᱷᱤᱛᱟᱹ ᱛᱮᱜᱮ ᱟᱵᱚ ᱜᱮᱡ ᱜᱩᱨᱤᱡ, ᱥᱟᱹᱜᱩᱱ ᱴᱷᱤᱞᱤ ᱫᱚᱲᱚᱢ, ᱥᱟᱱᱟᱢ ᱠᱟᱹᱢᱤ ᱦᱚᱨᱟ ᱱᱩᱭ ᱛᱮ ᱥᱟᱹᱜᱩᱱ ᱟᱠᱟᱱᱟ᱾ ᱛᱟᱦᱞᱮ ᱱᱚᱝᱠᱟ ᱱᱩᱠᱩ ᱟᱵᱚ ᱜᱚᱲᱚᱢ ᱯᱟᱴᱟ, ᱛᱮᱦᱮᱧ ᱡᱮ ᱠᱚᱲᱟ ᱜᱤᱫᱽᱨᱟᱹ ᱦᱩᱭ ᱞᱮᱱᱠᱷᱟᱱ ᱵᱟᱵᱟ ᱵᱚᱱ ᱜᱚᱲᱚᱢᱟᱭᱟ, ᱟᱨ ᱠᱩᱲᱤ ᱜᱤᱫᱽᱨᱟᱹ ᱥᱮ ᱢᱟᱹᱭ ᱵᱤᱴᱤ ᱦᱩᱭᱩᱜ ᱞᱮᱱᱠᱷᱟᱱ ᱫᱚ ᱭᱩ ᱵᱚᱱ ᱜᱚᱲᱚᱢᱟᱭᱟ᱾ ᱱᱚᱣᱟ ᱜᱚᱲᱚᱢ ᱯᱟᱴᱟ ᱫᱚ ᱡᱚᱢᱥᱤᱢ ᱵᱤᱱᱛᱤ ᱵᱮᱲᱦᱟᱭ ᱛᱮ ᱟᱵᱚ ᱴᱷᱮᱱ ᱱᱚᱰᱮ ᱦᱮᱡ ᱟᱠᱟᱱᱟ᱾ ᱛᱟᱦᱞᱮ ᱟᱵᱚ ᱛᱤᱱᱟᱹᱜ ᱥᱟᱥᱛᱨᱚ ᱠᱟᱛᱷᱟ, ᱟᱵᱚ ᱡᱚᱛᱚ ᱡᱟᱹᱛᱤᱭᱟᱜ ᱜᱮ ᱫᱷᱚᱨᱚᱢ ᱴᱷᱟᱶ ᱢᱮᱱᱟᱜ ᱛᱟᱠᱚᱣᱟ, ᱢᱚᱱᱫᱤᱨ ᱢᱮᱱᱟᱜ ᱛᱟᱠᱚᱣᱟ, ᱢᱚᱥᱡᱤᱫ ᱢᱮᱱᱟᱜ ᱛᱟᱠᱚᱣᱟ, ᱜᱤᱨᱡᱟ ᱢᱮᱱᱟᱜ ᱛᱟᱠᱚᱣᱟ, ᱢᱚᱴᱷ ᱢᱮᱱᱟᱜ ᱛᱟᱠᱚᱣᱟ᱾ ᱟᱵᱚᱣᱟᱜ ᱪᱮᱫ ᱢᱮᱱᱟᱜᱼᱟ? ᱟᱵᱚᱣᱟᱜ ᱡᱟᱦᱮᱨ ᱛᱷᱟᱱ ᱢᱮᱱᱟᱜᱼᱟ᱾ ᱱᱚᱣᱟ ᱡᱟᱦᱮᱨ ᱛᱷᱟᱱ ᱵᱮᱲᱦᱟᱭ ᱛᱮ ᱟᱵᱚᱣᱟᱜ ᱡᱤᱭᱚᱱ ᱱᱟᱱᱟ ᱛᱟᱵᱚᱱ᱾ ᱱᱚᱣᱟ ᱡᱟᱦᱮᱨ ᱛᱷᱟᱱ ᱟᱵᱚ ᱡᱚᱛᱚ ᱟᱹᱛᱩ ᱨᱮᱵᱚᱱ ᱫᱚᱦᱚ ᱫᱟᱲᱮᱭᱟᱫᱟ? ᱵᱟᱹᱱᱩᱜ ᱛᱟᱵᱚᱱᱟ᱾ ᱛᱟᱦᱞᱮ ᱪᱮᱫ ᱛᱮᱵᱚᱱ ᱟᱵᱚ ᱵᱚᱱ ᱱᱚᱣᱟ ᱵᱚᱱ ᱟᱵᱚ ᱥᱩᱯᱨᱩᱫᱚᱜ ᱵᱚᱱ, ᱪᱮᱫ ᱛᱮᱵᱚᱱ ᱟᱵᱚ ᱛᱚᱞ ᱵᱚᱱ ᱛᱟᱦᱮᱱᱟ? ᱪᱮᱫ ᱠᱷᱩᱱᱴᱤ ᱢᱮᱱᱟᱜ ᱛᱟᱵᱚᱱᱟ? ᱛᱟᱦᱞᱮ ᱠᱷᱩᱱᱴᱤ ᱵᱮᱜᱚᱨ ᱟᱵᱚ ᱫᱚ ᱱᱚᱣᱟ ᱱᱟᱢᱟᱞ ᱫᱤᱥᱚᱢ ᱨᱮᱫᱚ ᱡᱟᱸᱫᱮ ᱛᱟᱸᱫᱮ ᱪᱟᱵᱟ ᱟᱠᱟᱱᱟ ᱵᱚᱱ᱾ ᱚᱲᱟᱜ ᱨᱮ ᱢᱤᱫᱴᱟᱝ ᱢᱤᱦᱩ ᱥᱮ ᱢᱮᱨᱚᱢ ᱥᱮ ᱰᱟᱝᱨᱤ ᱛᱟᱦᱮᱸ ᱞᱮᱱᱠᱷᱟᱱ ᱩᱱᱤᱭᱟᱜ ᱠᱷᱩᱱᱴᱤ ᱢᱮᱱᱟᱜ ᱛᱟᱭᱟ᱾ ᱡᱟᱦᱟᱸᱭ ᱴᱷᱮᱡ ᱰᱟᱝᱨᱤ ᱡᱟᱦᱟᱸ ᱠᱷᱩᱱᱴᱤ ᱨᱮᱱ ᱠᱟᱱᱟᱭ, ᱜᱚᱲᱟ ᱨᱮ ᱰᱟᱝᱨᱤ ᱞᱟᱜᱟ ᱥᱟᱢᱵᱟᱣ ᱞᱮᱠᱚ ᱠᱷᱟᱱ ᱜᱮ ᱦᱚᱭᱛᱳ 10 ᱜᱚᱴᱟᱝ ᱥᱮ 12 ᱜᱚᱴᱟᱝ ᱰᱟᱝᱨᱤ ᱢᱤᱦᱩ ᱜᱟᱹᱭ ᱢᱮᱱᱟᱜ ᱠᱚᱣᱟ, ᱡᱚᱛᱚ ᱦᱚᱲᱟᱜ ᱠᱷᱩᱱᱴᱤ ᱢᱮᱱᱟᱜᱼᱟ᱾ ᱩᱱᱠᱩᱣᱟᱜ ᱡᱚᱢᱟᱜ ᱰᱟᱵᱟ ᱢᱮᱱᱟᱜᱼᱟ᱾ ᱩᱱᱤ ᱰᱟᱝᱨᱤ ᱴᱷᱤᱠ ᱚᱸᱰᱮ ᱜᱮ ᱪᱟᱞᱟᱜᱼᱟᱭ, ᱮᱴᱟᱜ ᱴᱷᱮᱱ ᱥᱮᱱ ᱠᱟᱛᱮ ᱵᱟᱭ ᱛᱤᱸᱜᱩᱱᱟ᱾ ᱮᱴᱟᱜ ᱥᱮᱫ ᱛᱤᱸᱜᱩ ᱞᱮᱱᱠᱷᱟᱱ ᱦᱩᱴᱯᱩᱴᱟᱹᱣ ᱠᱷᱟᱱ ᱱᱩᱭ ᱨᱳᱜᱮᱭᱟ᱾ ᱛᱟᱦᱞᱮ ᱡᱩᱫᱤ ᱩᱱᱤ ᱰᱟᱝᱨᱤᱭᱟᱜ ᱠᱷᱩᱱᱴᱤ ᱵᱟᱝ ᱛᱟᱦᱮᱸ ᱞᱮᱱᱟ, ᱩᱱᱤ ᱰᱟᱝᱨᱤ ᱫᱚ ᱟᱫᱚ ᱵᱟᱹᱱᱩᱣᱟᱹᱭᱮᱱᱟᱭ, ᱵᱟᱭ ᱛᱟᱦᱮᱱᱟ᱾ ᱚᱠᱟ ᱦᱟᱱᱛᱮ ᱱᱟᱛᱮ ᱥᱮᱱ ᱯᱟᱨᱚᱢᱚᱜᱼᱟᱭ, ᱚᱠᱚᱭ ᱠᱚ ᱧᱟᱢ ᱞᱮᱱᱠᱷᱟᱱ ᱠᱩᱴᱟᱹᱢ ᱡᱚᱢᱮᱭᱟ ᱠᱚ, ᱚᱠᱚᱭ ᱠᱚ ᱯᱟᱱᱰᱩᱞᱮᱭᱟ ᱠᱚ, ᱚᱠᱚᱭ ᱟᱹᱠᱷᱨᱤᱧ ᱟᱹᱛᱠᱤᱨᱮᱭᱟ ᱠᱚ, ᱪᱟᱵᱟ ᱦᱟᱱᱛᱮ ᱱᱟᱛᱮᱜᱼᱟᱭ᱾ ᱛᱟᱦᱞᱮ ᱟᱵᱚ ᱢᱟᱹᱱᱢᱤ ᱦᱚᱸ ᱱᱚᱝᱠᱟ ᱫᱷᱚᱨᱚᱢ ᱠᱷᱩᱱᱴᱤ ᱨᱮ ᱢᱮᱱᱟᱜ ᱵᱚᱱᱟ, ᱟᱯᱟᱞᱮᱫ ᱛᱮ ᱢᱮᱱᱟᱜ ᱵᱚᱱ ᱜᱮᱭᱟ᱾ ᱡᱩᱫᱤ ᱟᱹᱛᱩ ᱨᱮ ᱡᱟᱦᱮᱨ ᱱᱚᱣᱟ ᱠᱷᱩᱱᱴᱤ ᱵᱟᱝ ᱛᱟᱦᱮᱸ ᱞᱮᱱ ᱛᱟᱵᱚᱱᱟ, ᱛᱟᱦᱞᱮ ᱠᱷᱟᱱ ᱪᱤᱠᱟᱹᱜ ᱟᱵᱚᱱ? ᱦᱟᱹᱱᱤᱭᱟᱜ ᱜᱚᱲᱟ, ᱱᱩᱭᱟᱜ ᱜᱚᱲᱟ, ᱢᱤᱫ ᱫᱷᱟᱣ ᱦᱤᱱᱫᱩ ᱥᱮᱫ ᱡᱚᱠᱷᱚᱱ ᱟᱹᱛᱩ ᱨᱮᱠᱚ ᱛᱟᱦᱮᱱ ᱠᱟᱱᱟ, ᱱᱩᱠᱩ ᱦᱚᱸ ᱟᱵᱚ ᱦᱚᱸ ᱦᱤᱱᱫᱩ ᱞᱮᱠᱟᱜᱮ, ᱩᱱᱠᱩ ᱞᱮᱠᱟ ᱜᱮᱵᱚᱱ ᱵᱚᱸᱜᱟ ᱵᱩᱨᱩᱜ ᱠᱟᱱᱟ᱾ ᱫᱩᱨᱜᱟᱹ ᱯᱩᱡᱟᱹᱜ ᱠᱟᱱᱟ ᱵᱚᱱ, ᱠᱟᱹᱞᱤ ᱯᱩᱡᱟᱹᱜ ᱠᱟᱱᱟ ᱵᱚᱱ᱾ ᱟᱵᱟᱨ ᱦᱤᱱᱫᱩ ᱜᱮ ᱢᱤᱫᱴᱟᱝ ᱵᱟᱯᱞᱟ ᱦᱩᱭᱮᱱ ᱠᱷᱟᱱ ᱫᱚ ᱢᱤᱫᱴᱟᱝ ᱠᱟᱹᱨᱛᱤ ᱵᱚᱸᱜᱟ ᱠᱚ ᱜᱤᱰᱤ ᱦᱚᱴᱚ ᱠᱟᱫᱮᱭᱟ, ᱵᱩᱜᱤ ᱛᱮᱵᱚᱱ ᱵᱚᱸᱜᱟ ᱵᱩᱨᱩᱭᱮᱫᱟ, ᱴᱟᱢᱟᱠ ᱛᱩᱢᱫᱟᱜ ᱛᱮ ᱚᱸᱰᱮ ᱵᱚᱱ ᱮᱱᱮᱡ ᱠᱟᱱᱟ ᱵᱚᱱ᱾ ᱟᱵᱟᱨ ᱜᱤᱫᱽᱨᱟᱹ ᱠᱚ ᱥᱠᱩᱞ ᱨᱮᱠᱚ ᱯᱟᱲᱦᱟᱜ ᱠᱟᱱᱟ, ᱥᱚᱨᱚᱥᱚᱛᱤ ᱵᱚᱸᱜᱟ ᱦᱩᱭ ᱞᱮᱱᱠᱷᱟᱱ ᱦᱟᱱᱟ ᱥᱠᱩᱞ ᱨᱮᱱᱟᱜ ᱵᱚᱸᱜᱟ ᱛᱮ ᱵᱟᱝ ᱠᱩᱲᱟᱹᱜ ᱠᱟᱱᱟ᱾ ᱟᱹᱛᱩ ᱨᱮ ᱦᱮᱡ ᱟᱹᱜᱩ ᱠᱟᱛᱮ, ᱥᱚᱨᱚᱥᱚᱛᱤ ᱵᱚᱸᱜᱟ ᱟᱹᱜᱩ ᱠᱟᱛᱮ ᱜᱤᱫᱽᱨᱟᱹ ᱠᱚ ᱢᱤᱫᱴᱟᱝ ᱠᱚ ᱞᱟᱹᱭ ᱠᱮᱫᱟ, ᱟᱭᱳ ᱵᱟᱵᱟ ᱦᱚᱸ ᱡᱚᱛᱚ ᱵᱚᱱ ᱢᱟᱱᱟᱣ ᱵᱟᱛᱟᱣ ᱠᱟᱛᱮ ᱚᱱᱟ ᱦᱚᱸᱵᱚᱱ ᱮᱱᱮᱡ ᱟᱜ ᱠᱟᱱᱟ᱾ ᱟᱨᱚ ᱱᱚᱜᱼᱚ ᱱᱚᱝᱠᱟ ᱠᱟᱛᱮ ᱠᱟᱹᱞᱤ ᱵᱚᱸᱜᱟ, ᱞᱚᱠᱠᱷᱤ ᱵᱚᱸᱜᱟ, ᱥᱚᱨᱚᱥᱚᱛᱤ ᱵᱚᱸᱜᱟ, ᱫᱩᱨᱜᱟᱹ ᱵᱚᱸᱜᱟ, ᱟᱵᱟᱨ ᱛᱩᱲᱩᱠ ᱫᱷᱟᱨᱮ ᱡᱟᱦᱟᱸ ᱢᱮᱱᱟᱜ ᱵᱚᱱᱟ, ᱱᱩᱠᱩ ᱚᱸᱰᱮ ᱵᱚᱱ ᱛᱩᱲᱩᱠ ᱟᱠᱟᱱᱟ᱾ ᱛᱩᱲᱩᱠ ᱪᱮᱫ ᱞᱮᱠᱟ ᱠᱚ ᱟᱪᱟᱨᱟ, ᱟᱵᱚ ᱚᱱᱠᱟ ᱵᱚᱱ ᱟᱪᱟᱨ ᱮᱫᱟ᱾ ᱟᱵᱚᱣᱟᱜ ᱵᱟᱹᱱᱩᱜᱼᱟ ᱛᱚ᱾ ᱚᱱᱟᱛᱮ ᱟᱹᱰᱤ ᱦᱚᱲ ᱠᱚ ᱛᱩᱲᱩᱠ ᱠᱟᱱᱟ ᱠᱚ᱾ ᱟᱹᱰᱤ ᱦᱚᱲ ᱠᱚ ᱦᱤᱱᱫᱩ ᱠᱟᱱᱟ ᱠᱚ, ᱚᱱᱩᱠᱩᱞ ᱴᱷᱟᱹᱠᱩᱨ ᱠᱟᱱᱟ ᱠᱚ, ᱟᱹᱰᱤ ᱦᱚᱲ ᱠᱚ ᱠᱷᱨᱤᱥᱴᱟᱱ ᱟᱠᱟᱫ ᱠᱚᱣᱟ ᱠᱚ᱾ ᱩᱱᱠᱩ ᱚᱸᱰᱮ ᱠᱷᱨᱤᱥᱴᱟᱱ ᱨᱮᱠᱚ ᱟᱠᱚ ᱠᱚ ᱯᱨᱮᱭᱟᱨ ᱦᱚᱪᱚᱭᱮᱫ ᱠᱚᱣᱟ ᱡᱮ ᱡᱤᱥᱩ ᱵᱟᱵᱟ ᱫᱚ ᱱᱟᱯᱟᱭ ᱜᱮᱭᱟᱭ, ᱢᱟᱨᱟᱝ ᱵᱩᱨᱩ ᱫᱚ ᱥᱚᱭᱛᱟᱱ ᱜᱮᱭᱟᱭ, ᱵᱟᱹᱲᱤᱡ ᱠᱟᱛᱷᱟ ᱠᱚ ᱞᱟᱹᱭᱫᱟ᱾ ᱮᱱ ᱦᱚᱸ ᱵᱚᱱ ᱥᱟᱦᱟᱣ ᱮᱫᱟ᱾ ᱩᱱᱠᱩ ᱨᱮᱱ ᱟᱞᱞᱟᱭ ᱥᱚᱭᱛᱟᱱ ᱜᱮ, ᱢᱟᱥᱮ ᱞᱟᱹᱭ ᱢᱮᱥᱮ ᱢᱤᱫᱴᱟᱝ ᱛᱤᱱᱟᱹᱜ ᱟᱹᱲᱭᱟᱹ ᱢᱮᱱᱟᱭᱟ, ᱮᱠᱫᱚᱢ ᱠᱚ ᱡᱩᱵᱟᱹᱭ ᱜᱚᱫᱮᱭᱟ᱾ ᱠᱨᱤᱥᱱᱚᱭ ᱥᱚᱭᱛᱟᱱ ᱜᱮ, ᱢᱟᱥᱮ ᱞᱟᱹᱭ ᱢᱟᱠᱚ ᱦᱟᱸᱜ᱾ ᱟᱵᱚᱨᱮᱱ ᱫᱚ ᱞᱟᱹᱭᱟᱠᱚ, ᱦᱚᱡᱚᱢ ᱮᱫᱟ ᱵᱚᱱ᱾ ᱪᱮᱫᱟᱜ? ᱟᱵᱚᱣᱟᱜ ᱠᱷᱩᱱᱴᱤ ᱵᱟᱹᱱᱩᱜ ᱛᱟᱵᱚᱱᱟ᱾ ᱛᱟᱦᱞᱮ ᱠᱷᱩᱱᱴᱤ ᱠᱷᱚᱱ ᱵᱚᱱ ᱪᱷᱩᱰᱟᱹᱨ ᱟᱠᱟᱱᱟ᱾ ᱠᱷᱩᱱᱴᱤ ᱜᱮ ᱵᱟᱝ ᱛᱟᱦᱮᱸ ᱠᱟᱱᱟ᱾ ᱵᱷᱤᱛᱨᱤ ᱵᱷᱤᱛᱨᱤ ᱛᱮ ᱢᱟᱨᱟᱝ ᱵᱩᱨᱩ ᱴᱷᱤᱠ ᱜᱮ ᱱᱚᱣᱟ ᱤᱫᱤᱭᱮᱫᱟ᱾ ᱟᱵᱚ ᱫᱚ ᱢᱤᱫᱴᱟᱝ ᱦᱚᱲ ᱦᱤᱱᱫᱩ ᱵᱟᱝ ᱜᱟᱱᱚᱜ ᱛᱟᱵᱚᱱᱟ᱾ ᱪᱮᱫᱟᱜ ᱵᱟᱝ ᱜᱟᱱᱚᱜᱼᱟ? ᱛᱩᱲᱩᱠ ᱦᱚᱸ ᱵᱟᱝ ᱜᱟᱱᱚᱜ ᱛᱟᱵᱚᱱᱟ, ᱠᱷᱨᱤᱥᱴᱟᱱ ᱦᱚᱸ ᱵᱟᱝ ᱜᱟᱱᱚᱜ ᱛᱟᱵᱚᱱᱟ᱾ ᱟᱵᱚᱨᱮᱱ ᱡᱟᱦᱟᱸᱭ ᱵᱚᱸᱜᱟ ᱢᱮᱱᱟᱜ ᱠᱚᱫᱚ, ᱟᱵᱚᱨᱮᱱ ᱡᱟᱦᱟᱸᱭ ᱢᱟᱨᱟᱝ ᱵᱩᱨᱩ ᱵᱮᱲᱦᱟᱭ ᱛᱮ ᱡᱤᱭᱚᱱ ᱛᱟᱵᱚᱱ ᱫᱚ, ᱡᱟᱦᱮᱨ ᱮᱨᱟ ᱵᱮᱲᱦᱟᱭ ᱛᱮ ᱫᱷᱚᱨᱚᱢ ᱛᱷᱟᱱ ᱛᱟᱵᱚᱱ ᱫᱚ, ᱦᱟᱯᱲᱟᱢ ᱠᱚ ᱵᱮᱲᱦᱟᱭ ᱛᱮ ᱚᱲᱟᱜ ᱫᱩᱣᱟᱹᱨ ᱛᱟᱵᱚᱱ ᱫᱚ, ᱱᱩᱠᱩ ᱫᱚ ᱟᱵᱚᱨᱮᱱ ᱞᱮᱠᱟ ᱥᱚᱛ ᱵᱚᱸᱜᱟ ᱵᱩᱨᱩ ᱫᱚ ᱫᱷᱟᱹᱨᱛᱤ ᱨᱮ ᱢᱤᱫᱴᱟᱝ ᱦᱚᱸ ᱵᱟᱹᱱᱩᱜ ᱠᱚᱣᱟ᱾ ᱱᱚᱣᱟ ᱠᱟᱛᱷᱟ ᱚᱠᱚᱭ ᱞᱟᱹᱭ ᱟᱵᱚᱱᱟ? ᱡᱚᱛᱚ ᱦᱚᱲᱟᱜ ᱦᱤᱱᱫᱩ ᱡᱟᱹᱛᱤᱭᱟᱜ ᱢᱤᱫᱴᱟᱝ ᱚᱲᱟᱜ ᱫᱷᱚᱨᱚᱢ ᱜᱨᱚᱱᱛᱷᱚ ᱢᱮᱱᱟᱜᱼᱟ᱾ ᱟᱵᱚ ᱚᱲᱟᱜ ᱨᱮ ᱡᱚᱢᱥᱤᱢ ᱵᱤᱱᱛᱤ ᱢᱮᱱᱟᱜᱼᱟ? ᱵᱟᱹᱱᱩᱜᱼᱟ᱾ ᱪᱤᱠᱟᱹᱛᱮᱵᱚᱱ ᱵᱟᱲᱟᱭᱟ ᱪᱮᱫ ᱠᱟᱱᱟ ᱱᱚᱣᱟ ᱵᱮᱵᱚᱥᱛᱷᱟ ᱠᱟᱱᱟ? ᱛᱟᱦᱞᱮ ᱦᱟᱱᱠᱩ ᱫᱤᱠᱩ ᱞᱮᱠᱟᱜᱮ ᱟᱵᱚ ᱡᱚᱛᱚ ᱦᱩᱭᱩᱜ ᱠᱟᱱ ᱛᱟᱵᱚᱱᱟ, ᱚᱠᱚᱭ ᱛᱩᱲᱩᱠ ᱞᱮᱠᱟ, ᱚᱠᱚᱭ ᱤᱥᱟᱹᱭ ᱞᱮᱠᱟ᱾ ᱢᱮᱱᱠᱷᱟᱱ ᱟᱵᱚ ᱦᱚᱲᱟᱜ ᱛᱩᱲᱩᱠᱚᱜ, ᱤᱥᱟᱹᱭᱚᱜ, ᱦᱤᱱᱫᱩ ᱵᱟᱝ ᱪᱟᱞᱟᱜ ᱛᱟᱵᱚᱱᱟ, ᱮᱠᱟᱞ ᱜᱮ ᱵᱟᱭ ᱜᱟᱱᱚᱜᱼᱟ᱾ ᱪᱮᱫᱟᱜ ᱵᱟᱭ ᱜᱟᱱᱚᱜᱼᱟ? ᱟᱵᱚᱨᱮᱱ ᱢᱤᱫᱴᱟᱝ ᱦᱚᱲᱮ ᱜᱚᱡ ᱞᱮᱱᱠᱷᱟᱱ ᱫᱚ ᱱᱩᱭᱟᱜ ᱩᱢᱩᱞ ᱫᱚ ᱵᱷᱤᱛᱟᱹᱨ ᱛᱮ ᱵᱚᱞᱚᱱᱟ᱾ ᱵᱷᱟᱸᱰᱟᱱ ᱛᱟᱞᱟᱛᱮ ᱫᱟᱲᱮ ᱠᱩᱴᱟᱹᱢ ᱠᱟᱛᱮ ᱦᱮᱸᱫᱮ ᱯᱟᱹᱴᱷᱤ ᱵᱚᱱ ᱠᱩᱴᱟᱹᱢᱮᱭᱟ, ᱟᱨᱟᱜ ᱯᱟᱹᱴᱷᱤ ᱵᱟᱵᱚᱱ ᱠᱩᱴᱟᱹᱢ ᱠᱚᱣᱟ᱾ ᱟᱨᱟᱜ ᱯᱟᱹᱴᱷᱤ ᱫᱚ ᱡᱟᱦᱮᱨ ᱮᱨᱟ ᱨᱮᱱ ᱠᱟᱱᱟᱭ, ᱟᱵᱚ ᱦᱟᱯᱲᱟᱢ ᱠᱚ ᱵᱟᱠᱚ ᱦᱟᱛᱟᱣ ᱫᱟᱲᱮᱭᱟᱜᱼᱟ᱾ ᱩᱱᱤ ᱠᱟᱛᱮ ᱵᱷᱤᱛᱟᱹᱨ ᱨᱮ ᱢᱟᱨᱟᱝ ᱵᱩᱨᱩᱭ ᱵᱟᱭ ᱵᱚᱱᱟ, ᱢᱟᱨᱟᱝ ᱵᱩᱨᱩ ᱥᱟᱶᱛᱮ ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱶ ᱵᱩᱨᱩ ᱥᱟᱶ ᱢᱮᱞᱮ ᱠᱚ ᱜᱚᱴᱮ ᱠᱚᱣᱟᱢ ᱜᱚᱸᱥᱟᱭ᱾ ᱛᱟᱦᱞᱮ ᱯᱮ ᱯᱤᱲᱦᱤ ᱩᱱᱠᱩ ᱵᱟᱵᱟ ᱛᱟᱠᱚ ᱟᱵᱚ ᱚᱲᱟᱜ ᱵᱷᱤᱛᱨᱤ ᱢᱮᱱᱟᱜ ᱠᱚᱣᱟ᱾ ᱢᱤᱫᱴᱟᱝ ᱦᱤᱱᱫᱩ ᱫᱤᱠᱩᱭ ᱜᱚᱡ ᱞᱮᱱᱠᱷᱟᱱ ᱫᱚ ᱩᱱᱤᱭᱟᱜ ᱩᱢᱩᱞ ᱚᱠᱟᱛᱮ ᱪᱟᱞᱟᱜᱼᱟ? ᱱᱩᱭᱟᱜ ᱫᱚ ᱵᱟᱦᱨᱮ ᱛᱮ ᱪᱟᱞᱟᱜᱼᱟ᱾ ᱜᱚᱭᱟᱥᱩᱨ ᱴᱷᱮᱱ ᱪᱟᱞᱟᱜᱼᱟ᱾ ᱛᱟᱦᱞᱮ ᱟᱵᱚᱨᱮᱱ ᱦᱚᱲᱮ ᱜᱚᱡ ᱞᱮᱱᱠᱷᱟᱱ ᱟᱵᱚ ᱵᱷᱤᱛᱟᱹᱨ ᱛᱮ ᱵᱚᱞᱚᱱᱟ, ᱵᱷᱤᱛᱟᱹᱨ ᱨᱮ ᱚᱲᱟᱜ ᱜᱮ ᱟᱵᱚᱣᱟᱜ ᱵᱚᱸᱜᱟ ᱚᱲᱟᱜ ᱠᱟᱱᱟ᱾ ᱩᱱᱠᱩ ᱞᱮᱠᱟ ᱟᱞᱟᱫᱟ ᱵᱚᱸᱜᱟ ᱚᱲᱟᱜ ᱟᱵᱚ ᱵᱟᱹᱱᱩᱜ ᱛᱟᱵᱚᱱᱟ᱾ ᱵᱷᱤᱛᱟᱹᱨ ᱦᱩᱭᱩᱜ ᱠᱟᱱᱟ ᱵᱚᱝᱥᱚ ᱨᱮᱱᱟᱜ ᱱᱤᱡᱚᱥᱥᱚ ᱵᱚᱸᱜᱟ ᱚᱲᱟᱜ ᱠᱟᱱᱟ᱾ ᱱᱚᱣᱟ ᱵᱚᱸᱜᱟ ᱚᱲᱟᱜ ᱨᱮ ᱪᱷᱟᱹᱰᱣᱤ ᱵᱟᱹᱦᱩ ᱵᱟᱭ ᱵᱚᱞᱚᱱᱟ᱾ ᱡᱟᱦᱟᱸᱭ ᱢᱟᱹᱭ ᱵᱚᱱ ᱜᱚᱝ ᱠᱮᱫᱮᱭᱟ, ᱡᱟᱦᱟᱸ ᱢᱟᱹᱭ ᱵᱤᱴᱤ ᱫᱤᱱ ᱜᱮ ᱚᱲᱟᱜ ᱜᱩᱨᱤᱡ ᱠᱮᱫᱟᱭ, ᱜᱮᱡ ᱠᱮᱫᱟᱭ, ᱡᱟᱹᱛᱤ ᱯᱟᱹᱨᱤᱥ ᱦᱟᱱᱛᱮ ᱯᱟᱨᱚᱢᱮᱱᱟ, ᱩᱱᱤ ᱢᱟᱹᱭ ᱵᱤᱴᱤ ᱟᱫᱚ ᱚᱱᱟ ᱵᱷᱤᱛᱟᱹᱨ ᱵᱟᱭ ᱵᱚᱞᱚᱱᱟ᱾ ᱡᱟᱦᱟᱸᱭ ᱢᱟᱱᱛᱮ ᱚᱸᱰᱮ ᱵᱟᱠᱚ ᱵᱚᱞᱚᱱᱟ᱾ ᱚᱠᱚᱭ ᱵᱟᱨᱚᱱᱟ? ᱭᱩᱭ ᱵᱟᱨᱚᱱᱟ᱾ ᱛᱟᱦᱞᱮ ᱚᱲᱟᱜ ᱨᱮ ᱭᱩᱭ, ᱚᱲᱟᱜ ᱮᱨᱟ ᱟᱨ ᱟᱹᱛᱩ ᱛᱟᱞᱟᱨᱮ ᱫᱤᱥᱚᱢ ᱟᱭᱳ ᱢᱮᱱᱟᱭᱟ, ᱱᱩᱭ ᱫᱚ ᱡᱟᱦᱮᱨ ᱮᱨᱟ᱾ ᱱᱩᱭ ᱫᱚ ᱡᱟᱦᱮᱨ ᱮᱨᱟ ᱠᱚ ᱢᱮᱛᱟᱭᱟ, ᱩᱱᱤ ᱫᱚ ᱵᱟᱵᱟᱭᱤᱡ ᱚᱲᱟᱜ ᱮᱨᱟ ᱠᱚ ᱢᱮᱛᱟᱭᱟ᱾ ᱛᱟᱦᱞᱮ ᱱᱚᱜᱼᱚᱭ ᱡᱮ ᱱᱚᱣᱟ ᱟᱵᱚᱣᱟᱜ ᱱᱚᱣᱟ ᱵᱤᱫᱷᱟᱱ, ᱚᱱᱟ ᱩᱱᱠᱩ ᱥᱚᱸᱜᱮ ᱵᱟᱭ ᱜᱟᱱᱚᱜᱼᱟ᱾ ᱩᱱᱠᱩᱣᱟᱜ ᱩᱢᱩᱞ ᱡᱟᱱᱟᱢ ᱨᱮ ᱵᱟᱦᱨᱮ ᱛᱮ ᱪᱟᱞᱟᱜᱼᱟ᱾ ᱜᱚᱭᱟᱥᱩᱨ ᱨᱮ ᱱᱟᱨᱟᱭᱚᱱᱮ ᱟᱛᱟᱝ ᱠᱚᱣᱟ, ᱟᱵᱚᱨᱮᱱ ᱩᱢᱩᱞ ᱵᱷᱤᱛᱟᱹᱨ ᱛᱮ ᱪᱟᱞᱟᱜᱼᱟ, ᱢᱟᱨᱟᱝ ᱵᱩᱨᱩᱭ ᱟᱛᱟᱝ ᱵᱚᱱᱟ᱾ ᱯᱮ ᱯᱤᱲᱦᱤ ᱵᱚᱱ ᱛᱟᱦᱮᱱᱟ᱾ ᱯᱮ ᱯᱤᱲᱦᱤ ᱪᱮᱛᱟᱱ ᱨᱮ ᱟᱫᱚ ᱠᱚ ᱚᱠᱟᱭᱮᱱᱟ ᱱᱩᱠᱩ ᱫᱚ? ᱟᱵᱚᱣᱟᱜ ᱢᱟᱹᱱᱢᱤᱭᱟᱜ ᱛᱤᱱᱟᱹᱜ ᱥᱟᱹᱜᱟᱹᱭ ᱢᱮᱱᱟᱜ ᱛᱟᱵᱚᱱᱟ, ᱵᱚᱸᱜᱟ ᱩᱱᱟᱹᱜ ᱥᱟᱹᱜᱟᱹᱭ ᱨᱮ ᱚᱲᱟᱜ ᱨᱮᱠᱚ ᱛᱟᱦᱮᱱᱟ᱾ ᱟᱵᱚ ᱢᱟᱹᱱᱢᱤᱭᱟᱜ ᱥᱟᱹᱜᱟᱹᱭ ᱛᱤᱱᱟᱹᱜ ᱠᱟᱱᱟ? ᱵᱟᱵᱟ, ᱵᱟᱵᱟ ᱨᱮᱱ ᱟᱡ ᱵᱟᱵᱟ ᱦᱟᱲᱟᱢᱵᱟ, ᱦᱟᱲᱟᱢᱵᱟ ᱨᱮᱱ ᱟᱡ ᱵᱟᱵᱟ ᱫᱟᱫᱟ ᱦᱟᱲᱟᱢ᱾ ᱫᱟᱫᱟ ᱦᱟᱲᱟᱢ ᱟᱡ ᱵᱟᱵᱟ ᱪᱤᱞᱤ ᱵᱚᱱ ᱢᱮᱛᱟᱭᱟ? ᱢᱟᱹᱱᱢᱤ ᱴᱷᱮᱱ ᱥᱟᱹᱜᱟᱹᱭ ᱵᱟᱹᱱᱩᱜᱼᱟ᱾ ᱛᱟᱦᱞᱮ ᱫᱟᱫᱟ ᱦᱟᱲᱟᱢ ᱛᱚᱠ ᱟᱨᱠᱤ ᱟᱵᱚᱨᱮᱱ ᱯᱮ ᱯᱤᱲᱦᱤ, ᱯᱤᱲᱦᱤ ᱯᱤᱲᱦᱤ, ᱯᱮ ᱯᱤᱲᱦᱤ ᱵᱚᱸᱜᱟ ᱥᱟᱶ, ᱵᱩᱨᱩ ᱥᱟᱶ ᱢᱤᱞᱮ ᱠᱚᱜ ᱜᱚᱴᱮ ᱠᱚᱜ ᱟᱢ ᱜᱚᱸᱥᱟᱭ ᱞᱟᱹᱭ ᱟᱵᱚᱱ, ᱢᱮᱛᱟᱭᱟᱵᱚᱱ ᱵᱚᱞᱚᱱ ᱢᱮ᱾ ᱯᱮ ᱯᱤᱲᱦᱤ ᱪᱮᱛᱟᱱ ᱨᱮ ᱡᱟᱦᱟᱸᱭ ᱢᱮᱱᱟᱜ ᱠᱚᱫᱚ ᱟᱵᱚᱨᱮᱱ, ᱱᱩᱠᱩ ᱫᱚ ᱯᱩᱨᱩᱫᱷᱩᱞ ᱠᱚ ᱠᱟᱱᱟ ᱠᱚ᱾ ᱱᱩᱠᱩ ᱯᱩᱨᱩᱫᱷᱩᱞ ᱠᱚ ᱟᱵᱚᱨᱮᱱ ᱫᱚ ᱪᱮᱛᱟᱱ ᱨᱮᱠᱚ ᱪᱟᱞᱟᱣ ᱠᱟᱱᱟ, ᱢᱤᱫ ᱴᱷᱮᱱ ᱠᱚ ᱫᱩᱞ ᱢᱮᱥᱟ ᱟᱠᱟᱱᱟ, ᱢᱤᱫ ᱠᱷᱚᱸᱰ ᱨᱮᱠᱚ ᱱᱩᱠᱩ ᱠᱚ ᱟᱛᱟᱝᱟ᱾ ᱚᱱᱟᱛᱮ ᱡᱚᱠᱷᱚᱱ ᱟᱵᱚ ᱵᱚᱱ ᱪᱷᱩᱛᱩᱜᱼᱟ, ᱟᱵᱚᱨᱮᱱ ᱵᱚᱸᱜᱟ ᱠᱚ ᱪᱷᱩᱛᱩᱜ ᱛᱟᱵᱚᱱᱟ᱾ ᱟᱵᱚ ᱡᱚᱠᱷᱚᱱ ᱜᱚᱡ ᱪᱷᱩᱛ ᱦᱩᱭᱮᱱ ᱛᱟᱵᱚᱱᱟ, ᱟᱵᱚ ᱵᱚᱱ ᱪᱷᱩᱛ ᱮᱱᱟ, ᱟᱵᱚ ᱥᱟᱶᱛᱮ ᱟᱵᱚᱨᱮᱱ ᱦᱟᱯᱲᱟᱢ ᱠᱚ, ᱯᱩᱨᱩᱫᱷᱩᱞ ᱠᱚ ᱡᱷᱚᱛᱚ ᱠᱚ ᱪᱷᱩᱛ ᱟᱠᱟᱱᱟ᱾ ᱟᱵᱚ ᱦᱤᱸᱥ ᱨᱮ ᱡᱟᱦᱟᱸᱭ ᱵᱚᱝᱥᱚ ᱨᱮ ᱢᱟᱨᱟᱝ ᱵᱩᱨᱩᱭ ᱟᱹᱭᱩᱨ ᱥᱟᱹᱛᱚᱜ ᱠᱚᱫᱚ, ᱢᱟᱨᱟᱝ ᱵᱩᱨᱩ ᱦᱚᱸᱭ ᱪᱷᱩᱛ ᱟᱠᱟᱱᱟ᱾ ᱚᱱᱟᱛᱮ ᱟᱵᱚ ᱡᱚᱠᱷᱚᱱ ᱠᱟᱲᱮ ᱵᱚᱱ ᱟᱬᱜᱚᱭᱟ, ᱡᱚᱠᱷᱚᱱ ᱢᱤᱫᱴᱟᱝ ᱜᱚᱡ ᱜᱩᱨ ᱦᱩᱭᱱᱟ, ᱵᱟᱵᱚᱱ ᱛᱮᱞ ᱞᱟᱦᱟᱱ ᱟᱠᱟᱱᱟ, ᱵᱟᱵᱚᱱ ᱵᱷᱟᱸᱰᱟᱱ ᱟᱠᱟᱱᱟ, ᱛᱟᱦᱚᱞᱮ ᱠᱷᱟᱱ ᱚᱱᱟ ᱚᱲᱟᱜ ᱨᱮ ᱟᱵᱚᱣᱟᱜ ᱥᱩᱱᱩᱢ ᱵᱟᱵᱚᱱ ᱚᱡᱚᱜᱟ, ᱥᱩᱱᱩᱢ ᱵᱟᱵᱚᱱ ᱡᱚᱢᱟ, ᱟᱭᱳ ᱠᱚ ᱥᱤᱸᱫᱩᱨ ᱵᱟᱠᱚ ᱦᱚᱨᱚᱜᱟ, ᱵᱟᱦᱟ ᱵᱟᱠᱚ ᱰᱟᱹᱱᱴᱤᱡ ᱨᱮ ᱵᱟᱠᱚ ᱵᱟᱦᱟᱭᱟ᱾ ᱛᱟᱦᱚᱞᱮ ᱩᱱᱠᱩ ᱪᱷᱩᱛ ᱟᱠᱟᱱ ᱠᱷᱟᱹᱛᱤᱨ ᱛᱮ ᱚᱲᱟᱜ ᱨᱮ ᱥᱩᱧᱡᱟᱹ ᱵᱟᱵᱚᱱ ᱮᱢᱟ, ᱫᱷᱩᱬᱟᱹ ᱵᱟᱵᱚᱱ ᱟᱛᱟᱨᱟ᱾ ᱛᱟᱦᱚᱞᱮ ᱛᱚ ᱛᱤᱱ ᱛᱮᱞ ᱱᱟᱦᱟᱱᱚᱜ ᱵᱚᱱ, ᱩᱢᱩᱜ ᱟᱵᱚᱱ, ᱠᱟᱲᱮ ᱵᱚᱱ ᱟᱬᱜᱚᱭᱟ᱾ ᱠᱟᱲᱮ ᱪᱮᱫ ᱛᱮᱵᱚᱱ ᱵᱚᱸᱜᱟᱭᱟ? ᱞᱮᱸᱜᱟ ᱛᱤ ᱛᱮᱵᱚᱱ ᱵᱚᱸᱜᱟᱭᱟ᱾ ᱱᱚᱣᱟ ᱫᱚ ᱪᱷᱩᱛ ᱨᱮᱱᱟᱜ ᱠᱟᱱᱟ᱾ ᱠᱟᱲᱮ ᱡᱚᱠᱷᱚᱱ ᱜᱮ ᱵᱚᱸᱜᱟᱜᱼᱟ, ᱞᱮᱸᱜᱟ ᱛᱤ ᱛᱮ ᱵᱚᱸᱜᱟᱜᱼᱟ᱾ ᱛᱟᱦᱚᱞᱮ ᱚᱱᱟᱨᱮ ᱯᱳᱭᱞᱳ ᱢᱟᱨᱟᱝ ᱵᱩᱨᱩ ᱵᱚᱱ ᱩᱢᱮᱭᱟ, ᱢᱟᱨᱟᱝ ᱵᱩᱨᱩ ᱠᱟᱲᱮ ᱵᱚᱱ ᱮᱢᱟᱭᱟ, ᱡᱮ ᱫᱮ ᱜᱚᱸᱥᱟᱭ, ᱟᱵᱚ ᱡᱚᱠᱷᱚᱱ ᱜᱷᱟᱴ ᱨᱮ ᱠᱟᱲᱮ ᱵᱚᱱ ᱵᱚᱸᱜᱟᱭᱟ, ᱟᱵᱚ ᱡᱚᱦᱟᱨ ᱜᱚᱸᱥᱟᱭ ᱵᱟᱵᱚᱱ ᱞᱟᱹᱭᱟ, ᱡᱚᱦᱟᱨ ᱪᱚᱞ ᱵᱚᱱᱫᱚ ᱟᱠᱟᱱ ᱛᱟᱵᱚᱱᱟ᱾ ᱛᱟᱦᱚᱞᱮ ᱫᱮ ᱜᱚᱸᱥᱟᱭ ᱢᱟᱨᱟᱝ ᱵᱩᱨᱩ, ᱛᱮᱦᱮᱧ ᱱᱚᱜᱼᱚᱭ ᱟᱞᱮᱭᱟᱜ ᱜᱚᱡ ᱜᱩᱨ ᱟᱠᱟᱱ ᱯᱷᱟᱱᱱᱟ ᱯᱟᱹᱨᱤᱥ ᱨᱮᱱ ᱦᱚᱲᱟᱜ ᱛᱮᱞ ᱱᱟᱦᱟᱱ ᱥᱮ ᱵᱷᱟᱸᱰᱟᱱ ᱧᱩᱛᱩᱢ ᱛᱮ ᱠᱟᱲᱮ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱟᱢ ᱜᱚᱸᱥᱟᱭ, ᱩᱢ ᱠᱚ ᱱᱟᱲᱠᱟ ᱠᱚᱣᱟᱢ ᱜᱚᱸᱥᱟᱭ᱾ ᱟᱞᱮᱭᱟᱜ ᱵᱚᱦᱚᱜ ᱯᱮᱨᱮᱡ ᱢᱟᱹᱭᱞᱟᱹ, ᱛᱟᱨᱮᱱ ᱯᱮᱨᱮᱡ ᱛᱚᱨᱚᱡ, ᱞᱩᱛᱩᱨ ᱯᱮᱨᱮᱡ ᱢᱟᱭᱟᱢ ᱢᱮᱱᱟᱜ ᱛᱟᱞᱮᱭᱟ᱾ ᱟᱞᱮ ᱦᱚᱸᱞᱮ ᱩᱢᱩᱜ ᱠᱟᱱᱟᱞᱮ, ᱱᱟᱲᱠᱟᱜ ᱠᱟᱱᱟᱞᱮ, ᱥᱟᱹᱨ ᱟᱢ ᱥᱟᱹᱜᱩᱱ ᱟᱢ ᱜᱚᱸᱥᱟᱭ᱾ ᱫᱟᱜ ᱟᱠᱟᱱ ᱫᱚᱲᱚᱢ ᱟᱠᱟᱱ ᱵᱟᱹᱯᱩ ᱴᱷᱟᱹᱠᱩᱨ ᱟᱹᱯᱩᱧ ᱛᱤᱧ ᱯᱷᱟᱱᱱᱟ ᱦᱟᱲᱟᱢ, ᱱᱩᱭ ᱞᱮ ᱛᱮᱦᱮᱧ ᱩᱢ ᱱᱟᱲᱠᱟ ᱠᱟᱛᱮ ᱛᱟᱞᱟ ᱚᱲᱟᱜ ᱟᱥᱮᱱ ᱛᱮᱞᱮ ᱵᱟᱭᱮ ᱠᱟᱱᱟ, ᱟᱹᱭᱩᱨ ᱠᱟᱭ ᱥᱩᱛᱩᱜ ᱠᱟᱭᱮᱢ ᱜᱚᱸᱥᱟᱭ᱾ ᱯᱳᱭᱞᱳ ᱢᱟᱨᱟᱝ ᱵᱩᱨᱩ ᱵᱚᱱ ᱮᱢᱟᱭᱟ᱾ ᱢᱟᱨᱟᱝ ᱵᱩᱨᱩ ᱫᱟᱹᱛᱟᱹᱱᱤ ᱵᱚᱱ ᱮᱢᱟᱭᱟ᱾ ᱟᱵᱚ ᱡᱟᱦᱟᱸᱭ ᱦᱚᱲ ᱵᱚᱱ ᱠᱟᱲᱮ ᱵᱚᱸᱜᱟ ᱵᱚᱱ ᱪᱟᱞᱟᱜ ᱠᱟᱱ ᱫᱚ, ᱟᱵᱚ ᱫᱟᱹᱛᱟᱹᱱᱤ ᱵᱚᱱ ᱤᱫᱤᱭᱟ᱾ ᱚᱲᱟᱜ ᱠᱷᱚᱱᱟᱜ ᱫᱟᱹᱛᱟᱹᱱᱤ ᱜᱮᱨ ᱠᱟᱛᱮ ᱟᱭᱳ ᱦᱚᱲ ᱠᱚ, ᱵᱟᱵᱟ ᱦᱚᱲ ᱠᱚ ᱵᱟᱠᱚ ᱪᱟᱞᱟᱜᱼᱟ᱾ ᱵᱟᱝ ᱵᱟᱲᱟᱭ ᱞᱮᱠᱷᱟᱱ ᱚᱲᱟᱜ ᱨᱮᱜᱮ ᱵᱚᱜᱮ ᱛᱮᱵᱚᱱ ᱫᱟᱹᱛᱟᱹᱱᱤᱜ ᱠᱟᱱᱟ᱾ ᱫᱟᱹᱛᱟᱹᱱᱤ ᱜᱮᱨ ᱜᱮᱨ ᱛᱮ ᱫᱟᱹᱛᱟᱹᱱᱤ ᱦᱚᱯᱚᱱ ᱪᱟᱵᱟᱭᱮᱱᱟ, ᱵᱮᱲᱟᱭ ᱛᱟᱨᱟᱥᱤᱧᱚᱜ ᱠᱟᱱᱟ, ᱚᱲᱟᱜ ᱨᱮᱵᱚᱱ ᱫᱟᱹᱛᱟᱹᱱᱤᱜ ᱠᱟᱱᱟ᱾ ᱠᱟᱛᱷᱟ ᱦᱩᱭᱩᱜ ᱠᱟᱱᱟ, ᱫᱟᱹᱛᱟᱹᱱᱤ ᱫᱚ ᱵᱚᱸᱜᱟ ᱤᱛᱟᱹᱫ ᱛᱮᱵᱚᱱ ᱫᱟᱹᱛᱟᱹᱱᱤᱜᱼᱟ᱾ ᱡᱟᱦᱟᱸᱭ ᱜᱚᱡ ᱥᱚᱡ ᱟᱠᱟᱱ ᱩᱱᱤ ᱵᱟᱵᱟ ᱵᱚᱱ ᱮᱢᱟᱭᱟ, ᱯᱳᱭᱞᱳ ᱢᱟᱨᱟᱝ ᱵᱩᱨᱩ ᱵᱚᱱ ᱮᱢᱟᱭᱟ, ᱯᱩᱨᱩᱫᱷᱩᱞ ᱠᱚᱵᱚᱱ ᱮᱢᱟ ᱠᱚᱣᱟ, ᱚᱱᱟ ᱤᱛᱟᱹᱫ ᱛᱮ ᱟᱵᱚ ᱵᱚᱱ ᱫᱟᱹᱛᱟᱹᱱᱤᱜᱼᱟ᱾ ᱩᱱᱠᱩᱣᱟᱜ ᱤᱛᱟᱹᱫ ᱛᱮ ᱟᱵᱚ ᱵᱚᱱ ᱱᱟᱲᱠᱟᱜᱼᱟ᱾ ᱛᱟᱦᱞᱮ ᱱᱚᱜᱼᱚᱭ ᱢᱟ ᱟᱵᱚ ᱩᱱᱠᱩ ᱚᱸᱰᱮ ᱵᱚᱱ ᱞᱮᱸᱜᱟ ᱛᱤ ᱛᱮᱵᱚᱱ ᱵᱚᱸᱜᱟ ᱟᱠᱚᱣᱟ ᱠᱚ᱾ ᱱᱚᱣᱟ ᱢᱤᱫᱴᱟᱝ ᱦᱩᱭᱩᱜ ᱠᱟᱱᱟ ᱟᱵᱚ ᱫᱚᱠᱠᱷᱤᱱ ᱥᱮᱫ ᱵᱷᱤᱴᱩᱣᱟᱹᱜ ᱠᱟᱛᱮ, ᱫᱚᱠᱠᱷᱤᱱ ᱥᱮᱫ ᱵᱚᱴᱟ ᱠᱟᱛᱮ ᱟᱵᱚᱣᱟᱜ ᱥᱟᱨᱡᱚᱢ ᱥᱟᱠᱟᱢ ᱟᱴᱮᱫᱚᱜᱼᱟ᱾ ᱮᱠᱢᱟᱛᱨᱚ ᱫᱚᱠᱠᱷᱤᱱ ᱥᱮᱫ ᱥᱟᱨᱡᱚᱢ ᱥᱟᱠᱟᱢ ᱟᱴᱮᱫᱚᱜ ᱠᱷᱟᱹᱛᱤᱨ ᱛᱮ ᱚᱸᱰᱮ ᱵᱟᱵᱚᱱ ᱡᱚᱦᱟᱨᱟ᱾ ᱟᱵᱚᱣᱟᱜ ᱵᱚᱸᱜᱟ ᱫᱤᱥᱚᱢ ᱚᱠᱟ ᱠᱟᱱᱟ? ᱯᱩᱵ ᱫᱤᱥᱚᱢ ᱠᱟᱱᱟ᱾ ᱯᱩᱵ ᱥᱮᱫ ᱵᱚᱴᱟ ᱠᱟᱛᱮ ᱡᱚᱠᱷᱚᱱ ᱟᱵᱚ ᱥᱟᱨᱡᱚᱢ ᱥᱟᱠᱟᱢ ᱟᱴᱮᱫᱟ, ᱩᱱ ᱫᱚ ᱟᱵᱚ ᱫᱚ ᱪᱷᱩᱸᱛ ᱵᱚᱸᱜᱟ ᱫᱚ ᱵᱟᱝ ᱦᱩᱭᱩᱜᱼᱟ᱾ ᱩᱱᱤᱜᱮ ᱵᱷᱟᱸᱰᱟᱱ ᱥᱚᱢᱚᱭ ᱫᱚ ᱯᱩᱵ ᱥᱮᱫ ᱵᱚᱱ, ᱱᱚᱜᱼᱚᱭ ᱡᱮ ᱱᱚᱣᱟ ᱢᱤᱫᱴᱟᱝ ᱵᱮᱵᱚᱥᱛᱷᱟ ᱢᱮᱱᱟᱜ ᱛᱟᱵᱚᱱ ᱫᱚ, ᱡᱟᱦᱟᱸ ᱫᱚ ᱩᱱᱠᱩ ᱥᱚᱸᱜᱮ ᱫᱚ ᱵᱟᱹᱱᱩᱜᱼᱟ᱾ ᱟᱵᱚᱨᱮᱱ ᱡᱟᱦᱟᱸ ᱡᱟᱦᱮᱨ ᱵᱚᱸᱜᱟ ᱢᱮᱱᱟᱜ ᱫᱚ, ᱠᱷᱩᱱᱴᱤ ᱢᱮᱱᱟᱜ ᱫᱚ, ᱱᱚᱣᱟ ᱠᱷᱩᱱᱴᱤ ᱟᱵᱚ ᱡᱷᱚᱛᱚ ᱦᱚᱲ ᱵᱚᱱ ᱛᱚᱞ ᱡᱚᱝ ᱠᱷᱟᱱ ᱜᱮ, ᱱᱩᱠᱩ ᱵᱚᱱ ᱫᱮᱵᱟ ᱥᱮᱵᱟ ᱞᱮᱠᱚ ᱠᱷᱟᱱ ᱜᱮ, ᱟᱵᱚᱨᱮᱱ ᱦᱟᱯᱲᱟᱢ ᱠᱚ ᱛᱟᱞᱟ ᱚᱲᱟᱜ ᱟᱥᱚᱱ ᱛᱮ ᱟᱵᱚ ᱵᱟᱭ ᱠᱟᱛᱮ ᱵᱚᱱ ᱵᱚᱸᱜᱟ ᱵᱩᱨᱩ ᱫᱟᱲᱮᱭᱟᱠᱚᱣᱟ᱾ ᱟᱵᱚᱨᱮᱱ ᱱᱩᱠᱩ ᱦᱟᱯᱲᱟᱢ ᱵᱚᱸᱜᱟ ᱢᱮᱱᱟᱜ ᱠᱚᱫᱚ, ᱟᱵᱚᱨᱮᱱ ᱩᱯᱮᱞ ᱵᱚᱸᱜᱟ ᱢᱮᱱᱟᱜ ᱠᱚᱫᱚ, ᱚᱠᱚᱭ ᱠᱟᱱᱟ ᱠᱚ ᱩᱯᱮᱞ ᱵᱚᱸᱜᱟ, ᱚᱠᱚᱭ ᱠᱟᱱᱟ ᱠᱚ ᱦᱟᱯᱲᱟᱢ ᱵᱚᱸᱜᱟ, ᱵᱟᱲᱟᱭ ᱦᱩᱭᱩᱜᱼᱟ᱾ ᱡᱟᱦᱟᱸ ᱠᱚᱫᱚ ᱩᱯᱮᱞ ᱵᱚᱸᱜᱟ ᱠᱟᱱᱟ ᱠᱚ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ ᱯᱩᱨᱩᱫᱷᱩᱞ, ᱠᱟᱨᱟᱢ ᱵᱚᱸᱜᱟ, ᱟᱵᱜᱮ ᱵᱚᱸᱜᱟ, ᱟᱨ ᱡᱚᱛᱚ ᱠᱷᱚᱱ ᱠᱟᱡᱟᱠ ᱡᱟᱦᱟᱸᱭ ᱡᱚᱢᱥᱤᱢ ᱵᱤᱱᱛᱤ ᱵᱚᱸᱜᱟ ᱨᱮ ᱱᱚᱣᱟ ᱵᱤᱱᱛᱤ ᱟᱹᱲᱛᱤᱜ ᱫᱚ, ᱩᱱᱤ ᱡᱚᱢᱥᱤᱢ ᱵᱚᱸᱜᱟ, ᱠᱟᱨᱟᱢ ᱵᱚᱸᱜᱟ, ᱱᱩᱠᱩ ᱚᱠᱚᱭ ᱦᱚᱸ ᱛᱤᱠᱤ ᱪᱟᱣᱞᱮ ᱛᱮᱠᱚ ᱵᱟᱠᱚ ᱟᱹᱛᱤᱧᱟ᱾ ᱱᱩᱠᱩ ᱫᱚ ᱟᱫᱣᱟ ᱠᱚ ᱵᱚᱸᱜᱟ ᱠᱟᱱᱟ ᱠᱚ᱾ ᱟᱫᱣᱟ ᱪᱟᱣᱞᱮ ᱨᱮᱠᱚ ᱟᱹᱛᱤᱧᱟ᱾ ᱟᱫᱣᱟ ᱢᱮ ᱢᱚᱛᱞᱚᱵ ᱡᱮᱣᱮᱫ ᱪᱟᱣᱞᱮ᱾ ᱛᱟᱦᱞᱮ ᱱᱩᱜᱼᱩ ᱱᱩᱠᱩ ᱡᱟᱦᱟᱸᱭ ᱩᱯᱮᱞ ᱵᱚᱸᱜᱟ ᱢᱮᱱᱟᱜ ᱠᱚᱫᱚ, ᱡᱟᱦᱟᱸᱭ ᱫᱚ ᱚᱲᱟᱜ ᱠᱷᱚᱸᱰ ᱨᱮᱵᱚᱱ ᱵᱚᱸᱜᱟ ᱟᱠᱚᱣᱟ, ᱡᱟᱦᱮᱨ ᱛᱷᱟᱱ ᱨᱮᱵᱚᱱ ᱵᱚᱸᱜᱟ ᱟᱠᱚᱣᱟ, ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ ᱨᱮᱵᱚᱱ ᱵᱚᱸᱜᱟ ᱟᱠᱚᱣᱟ, ᱱᱟᱭᱠᱮ ᱵᱚᱸᱜᱟᱭ ᱛᱟᱵᱚᱱᱟ᱾ ᱱᱩᱠᱩ ᱫᱚ ᱟᱫᱣᱟ ᱢᱟᱱᱮ ᱡᱮᱣᱮᱫ ᱵᱚᱸᱜᱟ ᱦᱚᱛᱮᱡ ᱛᱮ ᱡᱮᱣᱮᱫ ᱪᱟᱣᱞᱮ ᱨᱮᱵᱚᱱ ᱵᱚᱸᱜᱟ ᱟᱠᱚᱣᱟ᱾ ᱱᱩᱠᱩ ᱨᱮᱱ ᱡᱟᱦᱟᱸᱭ ᱫᱟᱲᱮ ᱢᱮᱱᱟᱜ ᱠᱚᱫᱚ, ᱱᱩᱠᱩ ᱫᱟᱲᱮ ᱫᱚ ᱢᱟᱜ ᱛᱮᱠᱚ ᱟᱛᱟᱝᱟ᱾ ᱥᱤᱢ ᱠᱷᱟᱱ ᱫᱚ ᱪᱷᱮᱫ ᱛᱮ, ᱯᱩᱱ ᱠᱟᱴᱟ ᱫᱟᱲᱮ ᱠᱷᱟᱱ ᱫᱚ ᱢᱟᱜ ᱛᱮ᱾ ᱟᱨ ᱱᱩᱠᱩ ᱢᱩᱫᱽᱨᱮ ᱢᱤᱫᱴᱟᱝ ᱟᱭᱳ ᱢᱮᱱᱟᱭᱟ, ᱡᱚᱛᱚ ᱠᱷᱚᱱ ᱠᱟᱡᱟᱠ, ᱡᱟᱦᱟᱸᱭ ᱟᱭᱳ ᱧᱩᱛᱩᱢ ᱛᱮ ᱟᱭᱳ ᱜᱮ ᱥᱚᱝᱥᱟᱨᱮ ᱫᱚᱦᱚ ᱟᱠᱟᱫᱟ᱾ ᱟᱹᱛᱩ ᱨᱮ ᱡᱟᱦᱟᱸᱭ ᱯᱟᱹᱭᱲᱤ ᱫᱚᱦᱚ ᱟᱠᱟᱫ ᱫᱚ, ᱱᱩᱭ ᱫᱚ ᱡᱟᱦᱮᱨ ᱮᱨᱟ ᱠᱟᱱᱟᱭ᱾ ᱡᱟᱦᱮᱨ ᱟᱭᱳ ᱠᱚ ᱢᱮᱛᱟᱭᱟ, ᱠᱤᱱᱛᱩ ᱡᱮᱦᱮᱛᱩ ᱵᱟᱵᱟ ᱱᱚᱣᱟ ᱟᱹᱛᱩ ᱨᱮᱱᱟᱜ ᱵᱚᱦᱚᱜ ᱠᱟᱱ ᱠᱷᱟᱹᱛᱤᱨ ᱛᱮ ᱱᱩᱭ ᱫᱚ ᱡᱟᱦᱮᱨ ᱮᱨᱟ ᱵᱚᱱ ᱢᱮᱛᱟᱭᱟ᱾ ᱩᱱᱤ ᱫᱚ ᱡᱩᱵᱟᱹᱭ ᱛᱮ ᱦᱟᱛᱟᱣᱟ, ᱢᱟᱱᱮ ᱡᱟᱸᱵᱮ ᱛᱮ ᱦᱟᱛᱟᱣᱟ, ᱢᱟᱜ ᱛᱮ ᱵᱟᱭ ᱦᱟᱛᱟᱣᱟ᱾ ᱢᱮᱱᱠᱷᱟᱱ ᱟᱵᱚ ᱡᱟᱦᱟᱸᱭ ᱦᱚᱲ ᱠᱚ ᱜᱚᱡ ᱠᱟᱛᱮ ᱠᱚ ᱵᱚᱸᱜᱟ ᱨᱩᱣᱟᱹᱲ ᱟᱠᱟᱱ ᱫᱚ, ᱱᱩᱠᱩ ᱫᱚ ᱜᱚᱡ ᱪᱟᱣᱞᱮ ᱨᱮᱵᱚᱱ ᱟᱹᱛᱤᱧ ᱠᱚᱣᱟ᱾ ᱜᱚᱡ ᱪᱟᱣᱞᱮ ᱪᱮᱫ ᱠᱟᱱᱟ? ᱛᱤᱠᱤ ᱪᱟᱣᱞᱮ ᱠᱟᱱᱟ᱾ ᱛᱤᱠᱤ ᱪᱟᱣᱞᱮ ᱡᱚᱠᱷᱚᱱ ᱵᱚᱱ ᱟᱹᱛᱤᱧ ᱠᱚᱣᱟ, ᱱᱩᱠᱩ ᱫᱟᱲᱮ ᱫᱚ ᱠᱩᱴᱟᱹᱢ ᱛᱮᱠᱚ ᱟᱛᱟᱝᱟ᱾ ᱡᱟᱦᱟᱸ ᱨᱮ ᱱᱚᱣᱟ ᱛᱤᱠᱤ ᱪᱟᱣᱞᱮ ᱪᱩᱨᱩᱡᱚᱜᱼᱟ, ᱦᱟᱺᱰᱤ ᱫᱚ ᱚᱸᱰᱮ ᱜᱮ ᱪᱚᱰᱚᱨᱚᱜᱼᱟ᱾ ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱚᱸᱰᱮ ᱦᱟᱺᱰᱤ ᱵᱟᱝ ᱪᱚᱰᱚᱨᱚᱜᱼᱟ᱾ ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱥᱩᱱᱩᱢ ᱥᱤᱸᱫᱩᱨ ᱫᱚ ᱚᱸᱰᱮ ᱜᱮ ᱴᱤᱰᱟᱹᱜᱚᱜᱼᱟ᱾ ᱡᱟᱦᱟᱸ ᱨᱮ ᱛᱤᱠᱤ ᱪᱟᱣᱞᱮ ᱪᱩᱨᱩᱡᱚᱜᱼᱟ, ᱚᱸᱰᱮ ᱥᱩᱱᱩᱢ ᱥᱤᱸᱫᱩᱨ ᱵᱟᱝ ᱴᱤᱰᱟᱹᱜᱚᱜᱼᱟ᱾ ᱛᱟ ᱱᱚᱜᱼᱚᱭ ᱡᱮ ᱱᱩᱱ ᱢᱟᱨᱟᱝ ᱵᱮᱵᱚᱥᱛᱷᱟ ᱟᱵᱚ ᱡᱚᱢᱥᱤᱢ ᱵᱤᱱᱛᱤ ᱠᱷᱚᱱᱟᱜ ᱞᱤᱴᱟᱹᱭ ᱞᱟᱹᱭᱟᱫ ᱵᱚᱱᱟ, ᱟᱯᱮ ᱱᱚᱣᱟ ᱠᱟᱹᱢᱤ ᱯᱮ, ᱱᱤᱝᱠᱟᱹ ᱠᱟᱹᱢᱤ ᱯᱮ, ᱡᱟᱦᱟᱸ ᱡᱚᱢᱥᱤᱢ ᱵᱤᱱᱛᱤ ᱟᱵᱚ ᱠᱟᱛᱷᱟᱭ ᱞᱟᱹᱭᱮᱫ ᱫᱚ, ᱱᱚᱣᱟ ᱫᱚ ᱥᱩᱫᱷᱩ ᱠᱟᱛᱷᱟ ᱨᱮᱱᱟᱜ ᱠᱟᱛᱷᱟ ᱫᱚ ᱵᱟᱝ᱾ ᱟᱵᱚ ᱮᱠᱢᱟᱛᱨᱚ ᱡᱟᱹᱛᱤ ᱠᱟᱱᱟ ᱵᱚᱱ, ᱢᱤᱫᱴᱟᱝ ᱠᱟᱛᱷᱟ ᱵᱚᱱ ᱨᱚᱲ ᱞᱮᱠᱷᱟᱱ, ᱢᱤᱫᱴᱟᱝ ᱥᱮᱨᱮᱧ ᱞᱮᱠᱷᱟᱱ ᱵᱚᱱ, ᱥᱮᱨᱢᱟᱯᱩᱨᱤ ᱠᱷᱚᱱᱟᱜ ᱵᱚᱸᱜᱟ ᱵᱩᱨᱩ ᱟᱵᱚ ᱥᱚᱸᱜᱮ ᱟᱬᱜᱚ ᱠᱟᱛᱮ ᱠᱚ ᱨᱚᱯᱚᱲᱟᱠᱚ᱾ ᱱᱤᱛᱚᱜ ᱢᱤᱫᱴᱟᱝ ᱵᱚᱸᱜᱟ ᱥᱮᱨᱮᱧ ᱵᱚᱱ ᱥᱮᱨᱮᱧ ᱠᱮᱫᱟ, ᱵᱚᱸᱜᱟ ᱟᱬᱜᱚᱭᱮᱱᱟ᱾ ᱟᱵᱚ ᱨᱚᱲ ᱵᱟᱵᱚᱱ ᱵᱟᱲᱟᱭ ᱛᱮ ᱛᱮᱡ ᱵᱟᱵᱚᱱ ᱨᱚᱯᱚᱲ ᱫᱟᱲᱮᱭᱟᱫᱟ, ᱢᱮᱱᱠᱷᱟᱱ ᱩᱱᱤ ᱠᱩᱞᱤ ᱞᱮᱠᱷᱟᱱ ᱜᱮ ᱩᱱᱤ ᱞᱟᱹᱭᱟ ᱱᱚᱣᱟ ᱦᱮᱸ ᱠᱟᱱᱟ ᱥᱮ ᱵᱟᱝ ᱠᱟᱱᱟ ᱥᱮ ᱪᱮᱫ ᱠᱟᱱᱟ, ᱵᱷᱟᱹᱜᱤ ᱥᱮ ᱵᱟᱹᱲᱤᱡ, ᱱᱩᱠᱩ ᱠᱚ ᱞᱟᱹᱭᱟ᱾ ᱫᱷᱟᱹᱨᱛᱤ ᱨᱮ ᱱᱚᱝᱠᱟᱱ ᱚᱠᱚᱭ ᱢᱟᱹᱱᱢᱤ ᱢᱮᱱᱟᱜ ᱠᱚᱣᱟ ᱡᱮ ᱱᱩᱠᱩ ᱟᱠᱚ ᱥᱚᱝᱠᱤᱨᱛᱚᱱ ᱫᱟᱠᱚ, ᱦᱚᱨᱮ ᱠᱨᱤᱥᱱᱚ ᱦᱚᱨᱮ ᱠᱨᱤᱥᱱᱚ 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 ᱦᱚᱨᱮ ᱦᱚᱨᱮ, ᱦᱚᱨᱮ ᱨᱟᱢ ᱦᱚᱨᱮ ᱨᱟᱢ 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 ᱦᱚᱨᱮ ᱦᱚᱨᱮ, ᱦᱤᱱᱫᱩ ᱠᱚᱣᱟᱜ ᱱᱩᱠᱩ ᱚᱥᱴᱚᱢ ᱯᱨᱚᱦᱚᱨ, ᱫᱟᱫᱚᱥ ᱯᱨᱚᱦᱚᱨ, 24 ᱯᱨᱚᱦᱚᱨ, 48 ᱯᱨᱚᱦᱚᱨ, 72 ᱯᱨᱚᱦᱚᱨ ᱦᱚᱨᱮ ᱟᱠᱟ ᱢᱮᱱᱟᱜ ᱠᱚ ᱢᱮᱱᱟᱜ ᱠᱚᱣᱟ, ᱠᱤᱱᱛᱩ ᱟᱠᱚᱨᱮᱱ ᱵᱚᱸᱜᱟ ᱠᱨᱤᱥᱱᱚ ᱫᱚ ᱛᱤᱥ ᱦᱚᱸ ᱵᱟᱭ ᱟᱬᱜᱚ ᱟᱠᱟᱱᱟ, ᱵᱟᱠᱚ ᱨᱚᱲ ᱟᱠᱟᱫᱟ᱾ ᱨᱚᱲ ᱫᱟᱲᱮ ᱠᱟᱫᱟ ᱠᱚ? ᱟᱵᱚ ᱫᱚᱵᱚᱱ ᱨᱚᱲ ᱫᱟᱲᱮᱭᱟᱜᱼᱟ᱾ ᱛᱟᱦᱞᱮ ᱟᱵᱚ ᱱᱚᱣᱟ ᱥᱮᱨᱮᱧ ᱨᱮᱱᱟᱜ, ᱱᱚᱣᱟ ᱠᱟᱛᱷᱟ ᱨᱮᱱᱟᱜ ᱛᱤᱱᱟᱹᱜ ᱳᱡᱚᱱ ᱢᱮᱱᱟᱜᱼᱟ, ᱵᱩᱡᱽ ᱠᱟᱛᱮ ᱵᱟᱵᱚᱱ ᱵᱩᱡᱽ ᱮᱫᱟ᱾ ᱛᱩᱲᱩᱠᱟᱜ ᱱᱚᱣᱟ ᱥᱮᱛᱟᱜ ᱠᱷᱚᱱᱟᱜ, ᱥᱮᱛᱟᱜ, ᱥᱤᱸᱜᱟᱹᱲ, ᱛᱤᱠᱤᱱ, ᱛᱟᱨᱟᱥᱤᱧ, ᱞᱟ ᱤᱞᱟᱦᱟ ᱤᱞᱞᱟᱞᱞᱟᱦ, ᱱᱚᱣᱟ ᱠᱚᱨᱟᱱ ᱠᱚ ᱠᱷᱚᱛᱚᱢ ᱪᱟᱵᱟᱭᱮᱫᱟ᱾ ᱱᱩᱠᱩ ᱦᱚᱸ ᱯᱮ ᱯᱩᱱ ᱢᱟᱦᱟ ᱫᱷᱚᱨᱮ ᱠᱚᱨᱟᱱ ᱠᱚ ᱠᱷᱚᱛᱚᱢᱟ, ᱢᱮᱱᱠᱷᱟᱱ ᱟᱞᱞᱟᱦ ᱥᱚᱸᱜᱮ ᱛᱤᱥ ᱦᱚᱸ ᱵᱟᱠᱚ ᱨᱚᱯᱚᱲ ᱟᱠᱟᱫᱟ᱾ ᱵᱤᱱᱟᱹ ᱨᱚᱯᱚᱲ ᱛᱮᱜᱮ ᱚᱱᱟ ᱵᱷᱚᱠᱛᱤ ᱛᱟᱠᱚ, ᱨᱚᱯᱚᱲ ᱞᱮᱱᱠᱷᱟᱱ ᱪᱮᱫ ᱦᱩᱭ ᱠᱚᱜᱼᱟ? ᱢᱮᱱᱠᱷᱟᱱ ᱟᱵᱚᱣᱟᱜ ᱫᱚ ᱱᱩᱱᱟᱹᱜ ᱥᱚᱡᱷᱮ ᱦᱚᱨ ᱛᱮ ᱵᱚᱸᱜᱟ ᱵᱩᱨᱩ, ᱱᱩᱱᱟᱹᱜ ᱫᱟᱭᱟ ᱟᱵᱚ ᱪᱮᱛᱟᱱ ᱛᱮ, ᱮᱱᱦᱚᱸ ᱟᱵᱚ ᱱᱩᱭ ᱚᱠᱚᱭ ᱟᱵᱚᱨᱮᱱ ᱵᱟᱵᱟ ᱠᱟᱱᱟᱭ, ᱚᱠᱚᱭ ᱟᱵᱚᱨᱮᱱ ᱭᱩ ᱠᱟᱱᱟᱭ, ᱵᱟᱵᱚᱱ ᱩᱨᱩᱢ ᱞᱮᱫᱮᱭᱟ᱾ ᱟᱵᱚ ᱡᱟᱹᱛᱤ ᱫᱚ ᱚᱱᱟ ᱰᱟᱦᱟᱨ ᱨᱮᱜᱮ ᱵᱚᱱ, ᱟᱵᱚ ᱵᱚᱱ ᱢᱟᱞᱚᱴ ᱮᱱᱟ᱾ ᱛᱟᱦᱞᱮ ᱱᱤᱛᱚᱜ ᱱᱚᱣᱟ ᱱᱤᱭᱟᱹ ᱵᱤᱥᱥᱚ ᱡᱚᱜᱽᱱᱤᱱ ᱨᱮ ᱜᱚᱴᱟ ᱫᱤᱥᱚᱢ ᱨᱮ ᱫᱷᱟᱹᱨᱛᱤ ᱨᱮ ᱡᱷᱚᱛᱚ ᱦᱚᱲ ᱜᱮ ᱫᱷᱩᱬᱟᱹ ᱠᱚ ᱵᱮᱵᱚᱦᱟᱨᱟ᱾ ᱫᱷᱩᱬᱟᱹ ᱪᱷᱟᱲᱟ ᱦᱤᱱᱫᱩᱣᱟᱜ ᱦᱚᱸ ᱵᱚᱸᱜᱟ ᱵᱩᱨᱩ ᱵᱟᱝ ᱦᱩᱭᱩᱜᱼᱟ, ᱛᱩᱲᱩᱠᱟᱜ ᱵᱟᱝ ᱦᱩᱭᱩᱜᱼᱟ, ᱤᱥᱟᱹᱭᱟᱜ ᱵᱟᱝ ᱦᱩᱭᱩᱜᱼᱟ, ᱵᱩᱫᱽᱫᱷᱤᱥᱴᱚ ᱵᱟᱝ, ᱡᱚᱭᱱᱚ, ᱯᱟᱹᱨᱥᱤ, ᱡᱚ ᱵᱷᱤ ᱦᱳ, ᱚᱠᱚᱭᱟᱜ ᱦᱚᱸ ᱫᱷᱩᱬᱟᱹ ᱵᱮᱜᱚᱨ ᱵᱚᱸᱜᱟ ᱵᱩᱨᱩ ᱵᱟᱝ ᱦᱩᱭᱩᱜᱼᱟ᱾ ᱫᱷᱩᱬᱟᱹ ᱦᱩᱭᱩᱜ ᱠᱟᱱᱟ ᱵᱚᱸᱜᱟ ᱨᱮᱱᱟᱜ ᱢᱤᱫᱴᱟᱝ ᱩᱯᱚᱪᱟᱨ ᱠᱟᱱᱟ᱾ ᱢᱮᱱᱠᱷᱟᱱ ᱚᱱᱟ ᱫᱷᱩᱬᱟᱹ ᱚᱠᱟ ᱠᱷᱚᱱ ᱦᱮᱡ ᱮᱱᱟ? ᱱᱚᱣᱟ ᱨᱮᱱᱟᱜ ᱠᱟᱛᱷᱟ ᱥᱟᱹᱨᱤ ᱫᱷᱚᱨᱚᱢ ᱨᱮ ᱢᱮᱱᱟᱜᱼᱟ᱾ ᱥᱟᱹᱨᱤ ᱫᱷᱚᱨᱚᱢ ᱨᱮᱱᱟᱜ ᱡᱚᱢᱥᱤᱢ ᱵᱤᱱᱛᱤ ᱨᱮ ᱱᱚᱣᱟ ᱠᱟᱛᱷᱟ ᱢᱮᱱᱟᱜᱼᱟ᱾ ᱪᱮᱫᱟᱜ ᱢᱮᱱᱟᱜᱼᱟ? ᱫᱷᱩᱬᱟᱹ ᱫᱚ ᱦᱩᱭᱩᱜ ᱠᱟᱱᱟ ᱥᱟᱹᱨᱤ ᱥᱟᱨᱡᱚᱢ ᱴᱷᱟᱹᱠᱩᱨᱟᱜ ᱡᱮᱨ ᱠᱟᱱᱟ᱾ ᱮᱠᱢᱟᱛᱨᱚ ᱟᱵᱚ ᱦᱚᱲ ᱦᱚᱯᱚᱱ ᱥᱟᱨᱡᱚᱢ ᱫᱟᱨᱮ ᱟᱵᱚ ᱵᱚᱸᱜᱟ ᱨᱩᱯ ᱨᱮ ᱥᱤᱥᱤᱨᱡᱚᱱ ᱨᱟᱹᱲ ᱵᱚᱱ ᱵᱚᱸᱜᱟᱭᱟ᱾ ᱚᱠᱟ ᱨᱮᱵᱚᱱ ᱵᱚᱸᱜᱟᱭᱟ? ᱡᱟᱦᱮᱨ ᱛᱷᱟᱱ ᱨᱮᱵᱚᱱ ᱵᱚᱸᱜᱟᱭᱟ᱾ ᱡᱩᱫᱤ ᱥᱟᱨᱡᱚᱢ ᱫᱟᱨᱮ ᱵᱟᱝ ᱛᱟᱦᱮᱱ ᱨᱮᱦᱚᱸ, ᱥᱟᱨᱡᱚᱢ ᱰᱟᱹᱨ ᱩᱯᱟᱹᱥ ᱛᱤᱨᱟᱹᱥ ᱠᱟᱛᱮ, ᱡᱚᱦᱟᱨ ᱠᱟᱛᱮ, ᱟᱹᱜᱩ ᱠᱟᱛᱮ, ᱟᱵᱚ ᱚᱱᱟ ᱥᱟᱨᱡᱚᱢ ᱰᱟᱹᱨ ᱨᱚᱦᱚᱭ ᱠᱟᱛᱮ ᱚᱱᱟ ᱵᱚᱱ ᱵᱚᱸᱜᱟᱣᱟᱜᱼᱟ᱾ ᱛᱟᱦᱞᱮ ᱱᱚᱣᱟ ᱥᱟᱨᱡᱚᱢ ᱨᱮᱱᱟᱜ ᱡᱮᱨ ᱡᱷᱚᱛᱚ ᱠᱚ ᱵᱮᱵᱚᱦᱟᱨ ᱮᱫᱟ, ᱢᱮᱱᱠᱷᱟᱱ ᱥᱟᱨᱡᱚᱢ ᱫᱟᱨᱮ ᱵᱚᱸᱜᱟᱜ ᱠᱟᱱᱟ ᱠᱚ ᱚᱠᱚᱭ? ᱮᱠᱢᱟᱛᱨᱚ ᱥᱟᱱᱛᱟᱲ ᱡᱟᱹᱛᱤ ᱵᱚᱱ ᱵᱚᱸᱜᱟᱜᱼᱟ, ᱚᱠᱚᱭ ᱵᱟᱠᱚ ᱵᱚᱸᱜᱟᱜᱼᱟ᱾ ᱛᱟ ᱱᱚᱣᱟ ᱥᱟᱨᱡᱚᱢ ᱡᱮᱨ ᱱᱚᱜᱼᱚᱭ ᱡᱮ ᱱᱚᱣᱟ ᱟᱵᱚ ᱵᱮᱵᱚᱥᱛᱷᱟ ᱫᱷᱟᱹᱨᱛᱤᱯᱩᱨᱤ ᱨᱮ ᱢᱮᱱᱟᱜ ᱫᱚ, ᱥᱚᱨᱮᱥ ᱡᱟᱹᱛᱤ ᱠᱟᱱᱟ ᱵᱚᱱ, ᱱᱚᱣᱟ ᱠᱟᱛᱷᱟ ᱚᱠᱚᱭ ᱞᱟᱹᱭ ᱟᱵᱚᱱᱟ? ᱟᱵᱚᱣᱟᱜ ᱡᱚᱢᱥᱤᱢ ᱵᱤᱱᱛᱤ ᱞᱟᱹᱭ ᱟᱵᱚᱱ ᱠᱟᱱᱟ᱾ ᱟᱵᱚᱣᱟᱜ ᱠᱟᱛᱷᱟ ᱟᱵᱚ ᱠᱟᱞᱪᱟᱨ ᱦᱩᱭᱩᱜ ᱛᱟᱵᱚᱱᱟ, ᱜᱟᱞᱚᱪ ᱦᱩᱭᱩᱜ ᱛᱟᱵᱚᱱᱟ᱾ ᱱᱚᱜᱼᱚᱭ ᱡᱮ ᱢᱟᱹᱡᱷᱤ ᱥᱤᱥᱴᱮᱢ ᱨᱮᱱ ᱦᱚᱲ ᱠᱟᱱᱟ ᱵᱚᱱ, ᱱᱚᱣᱟ ᱠᱟᱛᱷᱟ ᱵᱚᱱ ᱜᱟᱞᱚᱪ ᱦᱩᱭᱩᱜ ᱛᱟᱵᱚᱱᱟ᱾ ᱢᱟᱹᱡᱷᱤ ᱥᱤᱥᱴᱮᱢ ᱪᱮᱫ ᱠᱟᱱᱟ? ᱚᱠᱚᱭ ᱛᱟᱦᱮᱸ ᱠᱟᱱᱟ ᱢᱟᱹᱡᱷᱤ ᱦᱟᱲᱟᱢ? ᱱᱤᱛᱚᱜ ᱚᱠᱚᱭ ᱢᱟᱹᱡᱷᱤ ᱦᱟᱲᱟᱢ ᱟᱯᱟᱛ ᱦᱮᱡ ᱟᱠᱟᱱᱟ? ᱚᱠᱚᱭ ᱠᱟᱱᱟᱭ ᱜᱚᱰᱮᱛ? ᱚᱱᱟ ᱠᱟᱛᱷᱟ ᱡᱚᱢᱥᱤᱢ ᱵᱤᱱᱛᱤ ᱨᱮ ᱚᱲᱮᱡ ᱚᱲᱯᱟᱛ ᱛᱟᱵᱚ ᱢᱮᱱᱟᱜᱼᱟ, ᱜᱟᱞᱚᱪ ᱟᱵᱚᱱ᱾